ᱡᱚᱦᱟᱨ ᱜᱮ ᱫᱤᱥᱚᱢ ᱦᱚᱲ ᱠᱚ, ᱟᱨ ᱛᱮᱦᱮᱧ ᱵᱷᱤᱰᱤᱭᱳ ᱵᱚᱱ ᱵᱮᱱᱟᱣᱮᱫᱼᱟ᱾ ᱢᱤᱫᱴᱟᱝ ᱥᱟᱭᱤᱱ ᱵᱳᱨᱰ ᱵᱚᱱ ᱧᱮᱞᱮᱫᱼᱟ ᱦᱟᱸᱜ᱾ ᱛᱮᱦᱮᱧ ᱵᱟᱦᱟ ᱜᱟᱲ ᱠᱷᱚᱱᱟᱜ ᱡᱟᱦᱟᱸ ᱛᱤᱱᱟᱹᱜ ᱵᱷᱤᱰᱤᱭᱳ ᱠᱚ ᱵᱮᱱᱟᱜᱼᱟ, ᱡᱷᱚᱛᱚ ᱟᱹᱠᱤᱞᱟᱱ ᱮᱵᱚᱝ ᱫᱟᱢᱟᱱᱟᱱ ᱫᱟᱢᱟᱱᱟᱱ ᱠᱟᱛᱷᱟ ᱠᱚ ᱞᱟᱹᱭᱚᱜᱼᱟ ᱮᱵᱚᱝ ᱵᱷᱤᱰᱤᱭᱳ ᱵᱮᱱᱟᱜᱼᱟ᱾ ᱡᱟᱦᱟᱸ ᱵᱚᱸᱜᱟ ᱠᱟᱛᱷᱟ ᱠᱟᱱᱟ, ᱵᱚᱸᱜᱟ ᱠᱟᱛᱷᱟ ᱫᱚ ᱚᱠᱚᱭ ᱴᱷᱮᱱ ᱦᱚᱸ ᱵᱟᱵᱚᱱ ᱧᱟᱢ ᱫᱟᱲᱮᱭᱟᱜᱼᱟ ᱦᱚᱴᱟᱛ ᱢᱮᱱᱛᱮ᱾ ᱡᱟᱦᱟᱸ ᱵᱷᱟᱜᱮ ᱵᱚᱸᱜᱟ ᱵᱩᱨᱩ ᱠᱟᱛᱷᱟ ᱠᱟᱱᱟ, ᱡᱷᱚᱛᱚ ᱜᱮ ᱚᱱᱟ ᱠᱚ ᱞᱟᱹᱭ ᱟᱵᱚᱱᱟ, ᱦᱟᱱᱠᱟ ᱞᱮ ᱧᱮᱞ ᱟᱠᱟᱫᱼᱟ, ᱱᱷᱟᱝᱠᱟ ᱞᱮ ᱧᱮᱞ ᱟᱠᱟᱫᱼᱟ, ᱢᱮᱱᱠᱷᱟᱱ ᱪᱮᱫᱟᱜ ᱨᱮᱱᱟᱜ ᱛᱮᱞᱟ ᱵᱟᱠᱚ ᱮᱢ ᱫᱟᱲᱮᱭᱟᱵᱚᱱᱟ᱾ ᱥᱟᱶᱛᱮ ᱥᱚᱴᱷᱤᱠ ᱥᱟᱺᱦᱤᱡ ᱡᱟᱦᱟᱸ ᱵᱚᱸᱜᱟ ᱵᱩᱨᱩ ᱠᱟᱛᱷᱟ ᱵᱟᱠᱚ ᱞᱟᱹᱭ ᱫᱟᱲᱮᱭᱟᱵᱚᱱᱟ᱾ ᱛᱚ ᱵᱚᱸᱜᱟ ᱵᱩᱨᱩ ᱠᱟᱛᱷᱟ ᱫᱚ ᱵᱚᱸᱜᱟ ᱴᱷᱮᱱ ᱢᱮᱱᱟᱜᱼᱟ, ᱟᱨ ᱵᱚᱸᱜᱟ ᱥᱩᱯᱩᱨ ᱡᱟᱦᱟᱸᱭ ᱦᱚᱲ ᱠᱟᱱᱟ ᱠᱚ, ᱩᱱᱠᱩ ᱜᱮᱠᱚ ᱞᱟᱹᱭ ᱫᱟᱲᱮᱭᱟᱜᱼᱟ ᱥᱮᱠᱚ ᱨᱚᱲ ᱫᱟᱲᱮᱭᱟᱜᱼᱟ᱾ ᱟᱹᱞᱤᱧ ᱦᱟᱸᱜ ᱫᱤᱥᱚᱢ ᱡᱟᱦᱮᱨ ᱜᱟᱲ ᱨᱤᱱᱤᱡ ᱡᱟᱦᱟᱸ ᱱᱟᱭᱠᱮ ᱠᱟᱱᱟᱞᱤᱧ, ᱡᱟᱦᱟᱸ ᱵᱟᱦᱟ ᱜᱟᱲ ᱵᱤᱫᱩ ᱪᱟᱸᱫᱟᱱ ᱡᱟᱦᱮᱨ ᱜᱟᱲ ᱨᱤᱱᱤᱡ, ᱫᱤᱥᱚᱢ ᱡᱟᱦᱮᱨ ᱜᱟᱲ ᱨᱤᱱᱤᱡ ᱢᱟᱨᱟᱝ ᱱᱟᱭᱠᱮ ᱠᱟᱱᱟᱞᱤᱧ᱾ ᱚᱱᱟᱛᱮ ᱱᱚᱣᱟ ᱞᱤᱧ ᱞᱟᱹᱭᱟᱯᱮ ᱠᱟᱱᱟ, ᱵᱩᱡᱷᱟᱹᱣ ᱟᱯᱮ ᱠᱟᱱᱟᱞᱤᱧ, ᱟᱵᱚ ᱥᱟᱱᱛᱟᱲ ᱢᱟᱹᱱᱢᱤ ᱡᱟᱛᱮ ᱠᱚ ᱟᱹᱠᱤᱞᱚᱜ ᱢᱟᱠᱚ, ᱥᱩᱥᱟᱹᱨᱚᱜ ᱢᱟᱠᱚ, ᱚᱱᱟ ᱠᱷᱟᱹᱛᱤᱨ᱾ ᱱᱚᱜᱼᱚᱭ ᱱᱚᱰᱮ ᱵᱚᱱ ᱧᱮᱞᱮᱫᱼᱟ ᱦᱟᱸᱜ ᱨᱩᱢᱩᱜ, ᱟᱹᱰᱤ ᱵᱷᱟᱭᱴᱟᱞ ᱠᱟᱛᱷᱟ ᱠᱟᱱᱟ, ᱥᱮ ᱦᱚᱲᱢᱚ ᱨᱮ ᱵᱚᱸᱜᱟ ᱟᱬᱜᱚ, ᱡᱟᱦᱟᱸ ᱢᱟᱹᱱᱢᱤᱭᱟᱜ ᱦᱚᱲᱢᱚ ᱨᱮᱠᱚ ᱵᱚᱸᱜᱟ ᱠᱚ ᱟᱬᱜᱚ ᱟᱠᱚᱣᱟ᱾ ᱨᱩᱢ ᱡᱟᱦᱟᱸ ᱠᱟᱛᱷᱟ ᱠᱟᱱᱟ, ᱛᱮᱦᱮᱧ ᱱᱚᱣᱟ ᱤᱫᱤ ᱠᱟᱛᱮ ᱟᱹᱰᱤ ᱵᱷᱤᱛᱤᱨ ᱜᱟᱹᱦᱤᱨ ᱠᱟᱛᱷᱟ ᱢᱮᱱᱟᱜᱼᱟ᱾ ᱛᱮᱦᱮᱧ ᱠᱟᱹᱡ ᱤᱧ ᱞᱟᱹᱭ ᱟᱯᱮ ᱠᱟᱱᱟ, ᱥᱮ ᱵᱚᱸᱜᱟ ᱵᱚᱨ, ᱫᱤᱠᱩ ᱠᱟᱛᱷᱟ ᱡᱟᱦᱟᱸ ᱠᱟᱱᱟ, ᱵᱚᱸᱜᱟ ᱠᱚ ᱵᱚᱨ, ᱴᱷᱟᱹᱠᱩᱨ ᱵᱚᱨ ᱠᱚᱨᱮᱪᱷᱮ, ᱴᱷᱟᱹᱠᱩᱨ ᱵᱚᱨ ᱠᱚᱨᱮᱪᱷᱮ, ᱢᱚᱱᱥᱟ ᱢᱚᱱᱫᱤᱨ ᱨᱮ ᱡᱟᱦᱟᱸᱭ ᱢᱚᱱᱥᱟᱭ ᱥᱮᱵᱟ, ᱩᱱᱤᱭᱟᱜ ᱦᱚᱲᱢᱚ ᱨᱮᱜᱮ ᱦᱤᱦᱤ ᱠᱟᱛᱮ ᱢᱚᱱᱥᱟ ᱨᱩᱢᱩᱜ ᱠᱟᱱᱟᱭ, ᱯᱷᱚᱸᱥ ᱯᱷᱚᱥᱚᱜ ᱠᱟᱱᱟᱭ, ᱠᱟᱹᱞᱤ ᱵᱚᱨᱚᱜ ᱠᱟᱱᱟ, ᱟᱞᱟᱝ ᱮ ᱚᱰᱚᱠᱮᱜᱼᱟ, ᱵᱮᱵᱮᱭᱮᱜᱼᱟᱭ ᱢᱟᱭᱟᱢᱮ ᱪᱟᱴᱚᱜ ᱞᱟᱹᱜᱤᱫ, ᱥᱤᱵᱮ ᱵᱚᱨᱚᱜ ᱠᱟᱱᱟ᱾ ᱵᱚᱨ ᱠᱟᱛᱷᱟ ᱫᱚ ᱫᱤᱠᱩ ᱠᱟᱛᱷᱟ ᱠᱟᱱᱟ, ᱴᱷᱟᱹᱠᱩᱨ ᱵᱚᱨ ᱠᱚᱨᱮᱪᱷᱮ, ᱡᱟᱦᱟᱸ ᱵᱚᱸᱜᱟ ᱦᱚᱲᱢᱚ ᱨᱮ ᱟᱬᱜᱚ, ᱟᱵᱚ ᱥᱟᱱᱛᱟᱲ ᱠᱟᱛᱷᱟ ᱠᱟᱱᱟ᱾ ᱱᱚᱜᱼᱚ ᱱᱚᱣᱟ ᱡᱟᱦᱟᱸ ᱠᱟᱛᱷᱟ ᱠᱟᱱᱟ, ᱟᱹᱰᱤ ᱜᱟᱹᱦᱤᱨ ᱠᱟᱛᱷᱟ ᱠᱟᱱᱟ᱾ ᱛᱮᱦᱮᱧ ᱟᱵᱚ ᱪᱤᱠᱟᱹ ᱛᱮᱵᱚᱱ ᱴᱷᱟᱹᱣᱠᱟᱹ ᱠᱚᱣᱟ ᱡᱟᱦᱟᱸ ᱵᱷᱟᱜᱮ ᱵᱚᱸᱜᱟ ᱵᱩᱨᱩ ᱡᱚᱠᱷᱚᱱ ᱦᱚᱲᱢᱚ ᱨᱮᱠᱚ ᱟᱬᱜᱚᱱᱟ, ᱥᱮ ᱡᱚᱠᱷᱚᱱ ᱵᱟᱹᱲᱤᱡ ᱵᱚᱸᱜᱟ? ᱠᱟᱨᱚᱱ ᱵᱚᱸᱜᱟ ᱫᱚ ᱵᱟᱨ ᱨᱚᱠᱚᱢ ᱵᱚᱸᱜᱟ ᱢᱮᱱᱟᱜ ᱠᱚᱣᱟ, ᱵᱷᱟᱜᱮ ᱵᱚᱸᱜᱟ ᱦᱚᱸ ᱢᱮᱱᱟᱜ ᱠᱚᱣᱟ, ᱵᱟᱹᱲᱤᱡ ᱵᱚᱸᱜᱟ ᱦᱚᱸ ᱢᱮᱱᱟᱜ ᱠᱚᱣᱟ᱾ ᱠᱤᱪᱷᱩ ᱠᱤᱪᱷᱩ ᱡᱟᱦᱟᱸᱭ ᱥᱤᱠᱷᱱᱟᱹᱛᱟᱱ ᱦᱚᱲ ᱦᱟᱸᱜ, ᱯᱩᱛᱷᱤᱜᱚᱛᱚ ᱵᱤᱨᱫᱟᱹ ᱡᱟᱦᱟᱸ ᱯᱟᱲᱦᱟᱣ ᱦᱚᱲ, ᱩᱱᱠᱩ ᱫᱚᱠᱚ ᱢᱚᱱᱮᱭᱟ ᱡᱮ ᱨᱩᱢᱩᱜ ᱱᱚᱣᱟ ᱫᱚ ᱮᱲᱮ ᱠᱟᱛᱷᱟ ᱠᱟᱱᱟ, ᱱᱚᱣᱟ ᱫᱚ ᱵᱷᱩᱞ ᱠᱟᱱᱟ, ᱵᱟᱹᱲᱤᱡ ᱠᱟᱱᱟ᱾ ᱛᱚᱵᱮ ᱠᱷᱩᱫ ᱟᱹᱞᱤᱧ ᱞᱤᱧ ᱞᱟᱹᱭ ᱟᱯᱮ ᱠᱟᱱᱟ, ᱡᱟᱦᱟᱸ ᱱᱟᱥᱮ ᱨᱮᱦᱚᱸ ᱵᱚᱸᱜᱟ ᱠᱚᱛᱮ ᱵᱤᱨᱫᱟᱹ ᱢᱮᱱᱟᱜᱼᱟ, ᱡᱟᱦᱟᱸᱭᱟᱜ ᱦᱟᱛᱟᱝ ᱨᱮ ᱡᱟᱦᱟᱸᱭ ᱠᱟᱹᱡ ᱥᱚᱛ ᱛᱮ, ᱥᱚᱛ ᱵᱷᱟᱵᱽ ᱛᱮ ᱛᱟᱦᱮᱱᱟ, ᱵᱚᱸᱜᱟ ᱵᱩᱨᱩ ᱪᱮᱛᱟᱱ ᱨᱮ ᱜᱚᱨᱚᱡᱽ ᱫᱩᱞᱟᱹᱲ ᱯᱟᱹᱛᱭᱟᱹᱣ ᱢᱮᱱᱟᱜ ᱛᱟᱯᱮᱭᱟ, ᱩᱱᱠᱩ ᱱᱚᱣᱟ ᱵᱷᱤᱰᱤᱭᱳ ᱠᱟᱹᱡ ᱜᱟᱹᱦᱤᱨ ᱢᱚᱱᱮᱛᱮ ᱧᱮᱞ ᱯᱮ ᱮᱵᱚᱝ ᱢᱤᱫ ᱢᱚᱱᱮᱛᱮ ᱧᱮᱞ ᱯᱮ ᱱᱚᱣᱟ ᱵᱷᱤᱰᱤᱭᱳ᱾ ᱛᱚᱵᱮᱭᱮᱱᱟ ᱟᱯᱮ ᱯᱮ ᱴᱷᱟᱹᱣᱠᱟᱹ ᱫᱟᱲᱮᱭᱟᱠᱚᱣᱟ ᱵᱟᱹᱲᱤᱡ ᱵᱚᱸᱜᱟᱭ ᱵᱚᱨ ᱟᱠᱟᱱᱟ, ᱢᱤᱫᱴᱟᱝ ᱢᱟᱹᱱᱢᱤᱭᱟᱜ ᱦᱚᱲᱢᱚ ᱨᱮ ᱦᱮᱡ ᱟᱠᱟᱱᱟᱭ, ᱟᱬᱜᱚ ᱟᱠᱟᱱᱟᱭ, ᱥᱮ ᱵᱷᱟᱜᱮ ᱵᱚᱸᱜᱟᱭ ᱟᱬᱜᱚ ᱟᱠᱟᱱᱟ᱾ ᱧᱮᱞ ᱨᱮᱜᱮ ᱠᱚ ᱴᱷᱟᱹᱣᱠᱟᱹᱜᱼᱟ᱾ ᱛᱮᱦᱮᱧ ᱚᱱᱟ ᱜᱮᱵᱚᱱ ᱜᱟᱞᱚᱪᱟ, ᱚᱱᱟ ᱜᱮᱵᱚᱱ ᱵᱟᱲᱟᱭᱟ᱾ ᱥᱮᱫᱟᱭ ᱠᱷᱚᱱᱟᱜ ᱜᱮ ᱟᱵᱚ ᱵᱚᱱ ᱵᱟᱲᱟᱭᱟ, ᱡᱟᱦᱟᱸᱭᱟᱜ ᱚᱨᱤᱡᱤᱱᱟᱞ ᱛᱟᱦᱮᱱᱟ, ᱚᱱᱟ ᱨᱮᱱᱟᱜ ᱜᱮ ᱰᱩᱯᱞᱤᱠᱮᱴ ᱦᱩᱭ ᱫᱟᱲᱮᱭᱟᱜᱼᱟ᱾ ᱱᱚᱜᱼᱚᱭ ᱯᱩᱭᱥᱟᱹ ᱵᱚᱱ ᱧᱮᱞᱮᱫᱼᱟ, ᱱᱚᱰᱮ ᱯᱩᱭᱥᱟᱹ ᱵᱚᱱ ᱧᱮᱞᱚᱜᱼᱟ, ᱡᱟᱦᱟᱸ 100 ᱴᱟᱠᱟ, 100 ᱴᱟᱠᱟ, 500 ᱴᱟᱠᱟ, 200 ᱴᱟᱠᱟ, ᱱᱚᱣᱟ ᱨᱮᱱᱟᱜ ᱰᱩᱯᱞᱤᱠᱮᱴ ᱡᱷᱚᱛᱚ ᱦᱚᱲ ᱵᱚᱱ ᱧᱮᱞ ᱟᱠᱟᱫᱼᱟ᱾ ᱡᱟᱦᱟᱸ ᱛᱤᱱᱟᱹᱜ ᱫᱤᱥᱚᱢ ᱦᱚᱲ ᱢᱮᱱᱟᱜ ᱵᱚᱱᱟ, ᱡᱷᱚᱛᱚ ᱵᱚᱱ ᱧᱮᱞ ᱟᱠᱟᱫᱼᱟ᱾ ᱠᱟᱨᱚᱱ ᱱᱚᱣᱟ ᱚᱨᱤᱡᱤᱱᱟᱞ ᱢᱮᱱᱟᱜ ᱠᱷᱟᱹᱛᱤᱨ ᱜᱮ ᱱᱚᱣᱟ ᱨᱮᱱᱟᱜ ᱰᱩᱯᱞᱤᱠᱮᱴ ᱢᱮᱱᱟᱜᱼᱟ᱾ ᱢᱮᱱᱠᱷᱟᱱ 300 ᱴᱟᱠᱟ ᱨᱮᱱᱟᱜ ᱡᱟᱦᱟᱸ ᱛᱤᱱᱟᱹᱜ ᱰᱩᱯᱞᱤᱠᱮᱴ ᱵᱚᱱ ᱧᱮᱞ ᱟᱠᱟᱫᱼᱟ, ᱫᱤᱥᱚᱢ ᱦᱚᱲ ᱟᱵᱚ ᱵᱟᱵᱚᱱ ᱠᱩᱠᱞᱤᱜ ᱢᱟ, 300 ᱴᱟᱠᱟ ᱨᱮᱱᱟᱜ ᱰᱩᱯᱞᱤᱠᱮᱴ ᱡᱟᱦᱟᱸ ᱛᱤᱥ ᱵᱚᱱ ᱧᱮᱞ ᱟᱠᱟᱫᱼᱟ? ᱵᱟᱵᱚᱱ ᱧᱮᱞ ᱟᱠᱟᱫᱼᱟ᱾ ᱠᱟᱨᱚᱱ 300 ᱴᱟᱠᱟ ᱱᱚᱝᱠᱟ ᱱᱳᱴ ᱜᱮ ᱵᱟᱹᱱᱩᱜᱼᱟ᱾ 300 ᱴᱟᱠᱟ ᱱᱳᱴ ᱵᱟᱹᱱᱩᱜ ᱠᱷᱟᱹᱛᱤᱨ ᱜᱮ, ᱚᱨᱤᱡᱤᱱᱟᱞ ᱵᱟᱹᱱᱩᱜ ᱠᱷᱟᱹᱛᱤᱨ ᱜᱮ ᱛᱮᱦᱮᱧ ᱚᱱᱟ ᱨᱮᱱᱟᱜ ᱰᱩᱯᱞᱤᱠᱮᱴ ᱦᱚᱸ ᱵᱟᱹᱱᱩᱜᱼᱟ᱾ ᱚᱱᱠᱟᱜᱮ ᱡᱟᱦᱟᱸ ᱨᱩᱢ ᱥᱮ ᱦᱚᱲᱢᱚ ᱨᱮ ᱵᱚᱸᱜᱟ ᱟᱬᱜᱚ, ᱱᱚᱣᱟ ᱡᱟᱦᱟᱸ ᱚᱨᱤᱡᱤᱱᱟᱞ ᱠᱟᱱᱟ, ᱚᱨᱤᱡᱤᱱᱟᱞ ᱛᱟᱦᱮᱸ ᱠᱟᱱᱛᱮ, ᱡᱟᱦᱟᱸ ᱵᱷᱟᱜᱮ ᱫᱤᱠ ᱛᱟᱦᱮᱸ ᱠᱟᱱᱛᱮ, ᱛᱮᱦᱮᱧ ᱱᱚᱣᱟ ᱨᱮᱱᱟᱜ ᱛᱮᱦᱮᱧ ᱠᱚ ᱰᱩᱯᱞᱤᱠᱮᱴ ᱮᱫᱟ᱾ ᱟᱹᱰᱤ ᱡᱟᱭᱜᱟ ᱨᱮ ᱛᱮᱦᱮᱧ ᱦᱚᱲ ᱠᱚ ᱰᱷᱚᱝᱟ ᱥᱮ ᱵᱟᱹᱲᱤᱡ ᱵᱚᱸᱜᱟ ᱵᱩᱨᱩ ᱠᱚ ᱵᱚᱨ ᱟᱠᱚᱣᱟ, ᱵᱟᱹᱲᱤᱡ ᱵᱚᱸᱜᱟ ᱦᱮᱡ ᱠᱟᱛᱮ ᱦᱚᱲ ᱠᱚ ᱨᱩᱢᱩᱜᱼᱟ᱾ ᱦᱤᱦᱤ ᱠᱚ ᱨᱩᱢᱩᱜᱼᱟ ᱟᱨ ᱟᱵᱚ ᱩᱱᱤ ᱵᱚᱸᱜᱟ ᱵᱚᱱ ᱢᱚᱱᱮ ᱠᱮᱫᱮᱭᱟ᱾ ᱠᱟᱨᱚᱱ ᱚᱱᱮ ᱯᱩᱭᱞᱩ ᱨᱤᱧ ᱞᱟᱹᱭ ᱠᱮᱜᱼᱟ, 100 ᱴᱟᱠᱟ ᱨᱮᱱᱟᱜ ᱚᱨᱤᱡᱤᱱᱟᱞ ᱠᱟᱱᱟ, ᱚᱱᱟ ᱠᱷᱟᱹᱛᱤᱨ ᱱᱚᱣᱟ ᱨᱮᱱᱟᱜ ᱰᱩᱯᱞᱤᱠᱮᱴ ᱢᱮᱱᱟᱜᱼᱟ᱾ ᱚᱱᱠᱟᱜᱮ 300 ᱴᱟᱠᱟ ᱡᱟᱦᱟᱸ ᱠᱟᱱᱟ, ᱛᱤᱥ ᱦᱚᱸ ᱚᱱᱟ ᱱᱳᱴ ᱵᱟᱵᱚᱱ ᱧᱮᱞ ᱟᱠᱟᱫᱼᱟ, ᱮᱵᱚᱝ ᱚᱱᱟ ᱨᱮᱱᱟᱜ ᱰᱩᱯᱞᱤᱠᱮᱴ ᱦᱚᱸ ᱵᱟᱹᱱᱩᱜᱼᱟ᱾ ᱚᱨᱤᱡᱤᱱᱟᱞ ᱦᱚᱸ ᱵᱟᱹᱱᱩᱜᱼᱟ, ᱰᱩᱯᱞᱤᱠᱮᱴ ᱦᱚᱸ ᱵᱟᱹᱱᱩᱜᱼᱟ᱾ ᱚᱱᱠᱟᱜᱮ ᱛᱮᱦᱮᱧ ᱨᱩᱢ ᱡᱟᱦᱟᱸ ᱠᱟᱱᱟ, ᱨᱩᱢ ᱨᱮᱭᱟᱜ ᱵᱷᱟᱜᱮ ᱫᱤᱠ ᱢᱮᱱᱟᱜᱼᱟ, ᱟᱨ ᱚᱱᱟ ᱨᱮᱱᱟᱜ ᱛᱮᱦᱮᱧ ᱰᱩᱯᱞᱤᱠᱮᱴ ᱮᱫ ᱠᱚ᱾ ᱛᱮᱦᱮᱧ ᱵᱮᱥᱤᱨ ᱵᱷᱟᱜᱽ ᱦᱚᱲᱜᱮ ᱚᱱᱟ ᱵᱷᱟᱜᱮ ᱫᱤᱠ ᱫᱚ ᱵᱟᱵᱚᱱ ᱵᱟᱰᱟᱭᱟ᱾ ᱡᱟᱦᱟᱸ ᱰᱩᱯᱞᱤᱠᱮᱴ, ᱡᱟᱦᱟᱸ ᱵᱟᱹᱲᱤᱡ ᱫᱤᱠ, ᱚᱱᱟ ᱜᱮᱵᱚᱱ ᱵᱟᱰᱟᱭᱟ᱾ ᱟᱫᱚ ᱚᱱᱟ ᱧᱮᱞᱛᱮ ᱡᱟᱦᱟᱸ ᱵᱷᱟᱜᱮ ᱫᱤᱠ, ᱡᱚᱠᱷᱚᱱ ᱵᱷᱟᱜᱮ ᱵᱚᱸᱜᱟ ᱵᱩᱨᱩ ᱠᱚ ᱟᱬᱜᱚᱱᱟ, ᱚᱱᱟ ᱦᱚᱸ ᱯᱟᱹᱛᱭᱟᱹᱣ ᱟᱵᱚ ᱵᱟᱝ ᱦᱮᱡ ᱟᱵᱚᱱᱟ, ᱵᱟᱝ ᱦᱤᱡᱩᱜᱼᱟ᱾ ᱛᱚᱵᱮ ᱢᱮᱱᱟᱜᱼᱟ ᱵᱷᱟᱜᱮᱭᱟᱜ ᱦᱚᱸ᱾ ᱥᱮᱫᱟᱭ ᱥᱚᱛᱮ ᱡᱩᱜᱽ, ᱡᱚᱠᱷᱚᱱ ᱢᱟᱹᱱᱢᱤ ᱥᱚᱛ ᱠᱚ ᱛᱟᱦᱮᱸ ᱠᱟᱱᱟ, ᱥᱚᱛᱮ ᱠᱚ ᱛᱟᱦᱮᱸ ᱠᱟᱱᱟ, ᱞᱩᱜᱩᱵᱩᱨᱩ ᱜᱷᱟᱱᱴᱟ ᱵᱟᱲᱮ ᱫᱚᱨᱵᱟᱨ ᱪᱟᱹᱴᱟᱹᱱᱤ ᱨᱮᱦᱚᱸ ᱢᱟᱹᱱᱢᱤᱭᱟᱜ ᱦᱚᱲᱢᱚ ᱨᱮ ᱵᱚᱸᱜᱟ ᱵᱩᱨᱩ ᱦᱮᱡ ᱠᱟᱛᱮ ᱠᱚ ᱟᱪᱟᱨ ᱵᱤᱪᱟᱹᱨ ᱞᱮᱫᱼᱟ ᱢᱟᱹᱱᱢᱤ ᱥᱟᱞᱟᱜ᱾ ᱡᱟᱦᱟᱸ ᱢᱚᱬᱮ ᱥᱤᱧ ᱢᱚᱬᱮ ᱧᱤᱫᱟᱹ, 12 ᱥᱤᱧ 12 ᱧᱤᱫᱟᱹ, ᱡᱟᱦᱟᱸᱭ ᱵᱷᱟᱜᱮ ᱵᱚᱸᱜᱟ ᱚᱠᱚᱭ ᱠᱟᱱ ᱛᱟᱵᱚᱱᱟ ᱠᱚ? ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱠᱚᱨᱚᱢ ᱜᱚᱸᱥᱟᱭ, ᱫᱷᱚᱨᱚᱢ ᱜᱚᱸᱥᱟᱭ, ᱞᱤᱴᱟᱹ ᱜᱚᱸᱥᱟᱭ, ᱞᱤᱴᱟᱹ ᱜᱚᱸᱥᱟᱭ, ᱚᱱᱚᱞ ᱵᱚᱸᱜᱟ, ᱵᱤᱫᱩ ᱪᱟᱸᱫᱟᱱ᱾ ᱛᱮᱦᱮᱧ ᱱᱩᱠᱩ ᱵᱚᱸᱜᱟ ᱦᱤᱡᱩᱜ, ᱩᱱᱠᱩᱣᱟᱜ ᱡᱟᱦᱟᱸ ᱫᱟᱲᱮ ᱠᱟᱱᱟ, ᱫᱟᱲᱮ ᱢᱟ ᱵᱟᱝ ᱧᱮᱞᱚᱜᱼᱟ, ᱡᱟᱦᱟᱸ ᱫᱟᱲᱮ ᱠᱟᱱᱟ, ᱚᱱᱟ ᱫᱟᱲᱮ ᱡᱚᱠᱷᱚᱱ ᱢᱤᱫᱴᱟᱝ ᱢᱟᱹᱱᱢᱤ ᱦᱚᱲᱢᱚ ᱨᱮ ᱦᱤᱡᱩᱜᱼᱟ, ᱵᱚᱨᱚᱜᱼᱟ, ᱟᱬᱜᱚᱱᱟ, ᱡᱟ ᱵᱷᱟᱜᱮ ᱫᱤᱠᱤᱧ ᱞᱟᱹᱭ ᱟᱯᱮ ᱠᱟᱱᱟ᱾ ᱛᱚᱵᱮ ᱵᱷᱟᱜᱮ ᱵᱚᱸᱜᱟ ᱦᱤᱡᱩᱜ ᱫᱚ ᱧᱩ ᱵᱩᱛᱲᱟᱹᱝ ᱦᱚᱲᱢᱚ ᱨᱮ, ᱫᱚᱠᱛᱟ ᱠᱚᱯᱮᱫ ᱦᱚᱲᱢᱚ ᱨᱮ, ᱯᱟᱹᱣᱨᱟᱹ ᱦᱟᱺᱰᱤ ᱧᱩ ᱦᱚᱲᱢᱚ ᱨᱮ, ᱚᱱᱟ ᱦᱚᱲᱢᱚ ᱨᱮᱫᱚ ᱵᱟᱠᱚ ᱦᱮᱡ ᱫᱟᱲᱮᱭᱟᱜᱼᱟ᱾ ᱥᱚᱛᱮ ᱥᱚᱛ ᱛᱟᱦᱮᱱ ᱦᱩᱭᱩᱜ ᱛᱟᱢᱟ, ᱪᱮᱫ ᱱᱮᱥᱟ ᱡᱤᱱᱤᱥ ᱵᱟᱝ ᱵᱮᱵᱚᱦᱟᱨ ᱦᱩᱭᱩᱜ ᱛᱟᱢᱟ, ᱪᱮᱫ ᱦᱚᱸ ᱜᱮ ᱵᱟᱝᱟ᱾ ᱮᱵᱚᱝ ᱛᱮᱦᱮᱧ ᱵᱟᱹᱜᱤ ᱠᱮᱜᱼᱟ, ᱢᱟ ᱛᱮᱦᱮᱧ ᱦᱚᱸᱠᱚ ᱦᱤᱡᱩᱜᱼᱟ, ᱚᱱᱠᱟ ᱫᱚ ᱵᱟᱝᱟ᱾ 3 ᱵᱚᱪᱷᱚᱨ, 6 ᱵᱚᱪᱷᱚᱨ, 9 ᱵᱚᱪᱷᱚᱨ ᱟᱢ ᱚᱱᱟ ᱠᱷᱚᱱᱟᱜ ᱥᱟᱦᱟᱜ ᱦᱩᱭᱩᱜ ᱛᱟᱢᱟ, ᱥᱟᱦᱟᱨᱮ ᱛᱟᱦᱮᱱ ᱦᱩᱭᱩᱜ ᱛᱟᱢᱟ᱾ ᱟᱨ ᱵᱷᱟᱜᱮ ᱵᱚᱸᱜᱟ ᱫᱮᱵᱟ ᱥᱮᱵᱟ ᱨᱮ ᱛᱳᱦᱮᱞ ᱦᱩᱭᱩᱜ ᱛᱟᱢᱟ᱾ ᱥᱟᱱᱟᱢ ᱵᱟᱹᱲᱤᱡ ᱡᱤᱱᱤᱥ ᱛᱮᱜ ᱦᱩᱭᱩᱜ ᱛᱟᱢᱟ᱾ ᱮᱵᱚᱝ ᱵᱚᱸᱜᱟ ᱫᱷᱮᱭᱟᱱ ᱡᱟᱦᱟᱸ ᱠᱟᱱᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱥᱟᱱᱛᱟᱲ ᱡᱟᱦᱟᱸᱭ ᱵᱚᱸᱜᱟ ᱵᱩᱨᱩ ᱠᱟᱱᱟ ᱠᱚ, ᱩᱱᱠᱩ ᱵᱚᱸᱜᱟ ᱫᱷᱮᱭᱟᱱ ᱨᱮ ᱡᱚᱠᱷᱚᱱ ᱯᱩᱨᱟᱹᱯᱩᱨᱤ ᱟᱢ ᱛᱚᱦᱮᱞᱮᱢ ᱛᱟᱦᱮᱱᱟ, ᱛᱚᱵᱮᱭᱮᱱᱟ 100 ᱨᱮᱱᱟᱜ 100% ᱟᱢᱟᱜ ᱦᱚᱲᱢᱚ ᱡᱩᱫᱤ ᱯᱩᱨᱟᱹ ᱥᱚᱛᱮ ᱥᱚᱛ ᱛᱟᱦᱮᱱᱟ, ᱛᱚᱵᱮᱭᱮᱱᱟ ᱵᱷᱟᱜᱮ ᱵᱚᱸᱜᱟ ᱫᱚᱠᱚ ᱦᱮᱡ ᱫᱟᱲᱮᱭᱟᱜᱼᱟ᱾ ᱡᱟᱦᱟᱸ ᱵᱷᱟᱜᱮ ᱵᱚᱸᱜᱟ ᱵᱩᱨᱩ ᱡᱟᱦᱟᱸ ᱦᱤᱡᱩᱜ ᱠᱟᱛᱷᱟ ᱠᱟᱱᱟ, ᱡᱟᱦᱟᱸ ᱢᱟᱨᱟᱝ ᱵᱩᱨᱩ ᱡᱟᱦᱟᱸ ᱵᱚᱸᱜᱟ ᱫᱟᱲᱮ ᱠᱟᱱᱟ, ᱡᱟᱦᱮᱨ ᱟᱭᱳᱣᱟᱜ ᱵᱚᱸᱜᱟ ᱫᱟᱲᱮ ᱠᱟᱱᱟ, ᱢᱚᱬᱮ ᱠᱚ ᱛᱩᱨᱩᱭ ᱠᱚᱣᱟᱜ ᱡᱟᱦᱟᱸ ᱵᱚᱸᱜᱟ ᱫᱟᱲᱮ ᱠᱟᱱᱟ, ᱞᱤᱴᱟᱹ ᱜᱚᱸᱥᱟᱭᱟᱜ ᱡᱟᱦᱟᱸ ᱵᱚᱸᱜᱟ ᱫᱟᱲᱮ ᱠᱟᱱᱟ, ᱟᱨ ᱥᱚᱛ ᱫᱷᱚᱨᱚᱢ ᱠᱟᱹᱢᱤᱭᱟᱹ, ᱵᱚᱸᱜᱟ ᱥᱩᱯᱩᱨ ᱦᱚᱲ, ᱡᱟᱦᱟᱸ ᱱᱟᱭᱠᱮ, ᱥᱚᱛ ᱱᱟᱭᱠᱮ, ᱡᱟᱦᱟᱸᱭ ᱱᱟᱭᱠᱮ, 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 ᱱᱟᱭᱠᱮ ᱱᱟᱯᱟᱭ ᱜᱮᱭ ᱩᱭᱦᱟᱹᱨᱟ, ᱱᱟᱭᱠᱮ ᱱᱟᱯᱟᱭ ᱜᱮᱭ ᱡᱚᱢᱟ, ᱱᱟᱭᱠᱮ ᱱᱟᱯᱟᱭ ᱜᱮᱭ ᱛᱟᱦᱮᱱᱟ, ᱥᱟᱯᱷᱟ ᱥᱩᱛᱨᱚ, ᱥᱚᱛᱮ ᱥᱚᱛ, ᱚᱱᱠᱟᱱ ᱦᱚᱲᱢᱚ ᱨᱮᱜᱮ ᱥᱚᱛ ᱵᱚᱸᱜᱟ, ᱫᱷᱚᱨᱚᱢ ᱵᱚᱸᱜᱟ ᱫᱚᱠᱚ ᱦᱮᱡ ᱫᱟᱲᱮᱭᱟᱜᱼᱟ᱾ ᱟᱨ ᱟᱹᱛᱷᱟᱹᱲᱤ ᱫᱚ ᱵᱟᱠᱚ ᱦᱮᱡ ᱫᱟᱲᱮᱭᱟᱜᱼᱟ᱾ ᱡᱚᱠᱷᱚᱱ ᱩᱱᱤ ᱵᱚᱸᱜᱟ ᱟᱢ ᱫᱷᱚᱨᱚᱢ ᱫᱟᱜ, ᱵᱚᱸᱜᱟ ᱫᱟᱜ ᱛᱤᱨᱯᱤ ᱠᱟᱛᱮ ᱚᱱᱟ ᱦᱚᱲᱢᱚ ᱥᱩᱫᱽᱫᱷᱚᱭ ᱦᱩᱭᱩᱜᱼᱟ᱾ ᱫᱷᱚᱨᱚᱢ ᱥᱤᱸᱫᱩᱨ, ᱵᱚᱸᱜᱟ ᱥᱤᱸᱫᱩᱨ, ᱵᱚᱸᱜᱟ ᱵᱩᱨᱩᱣᱟᱜ ᱦᱚᱸ ᱪᱮᱛᱟᱱ ᱧᱩᱛᱩᱢ, ᱵᱷᱤᱛᱤᱨ ᱧᱩᱛᱩᱢ ᱢᱮᱱᱟᱜ ᱛᱟᱠᱚᱣᱟ᱾ ᱢᱟᱹᱱᱢᱤᱭᱟᱜ ᱚᱠᱟ ᱞᱮᱠᱟ ᱢᱮᱱᱟᱜᱼᱟ, ᱪᱮᱛᱟᱱ ᱧᱩᱛᱩᱢ, ᱵᱷᱤᱛᱤᱨ ᱧᱩᱛᱩᱢ, ᱧᱩᱢ ᱠᱟᱛᱮ, ᱵᱚᱸᱜᱟ ᱥᱤᱸᱫᱩᱨ ᱴᱤᱰᱟᱹᱜ ᱠᱟᱛᱮ, ᱱᱮᱦᱚᱨ ᱠᱟᱛᱮ, ᱵᱟᱠᱷᱮᱲ ᱠᱟᱛᱮ, ᱵᱚᱸᱜᱟ ᱟᱬᱜᱚ ᱡᱟᱦᱟᱸ ᱥᱮᱨᱮᱧ ᱠᱟᱱᱟ, ᱚᱱᱟ ᱵᱚᱱ ᱥᱮᱨᱮᱧ ᱞᱮᱠᱷᱟᱱ ᱥᱚᱨᱚᱜᱽᱯᱩᱨᱤ ᱡᱟᱦᱟᱸ ᱵᱚᱸᱜᱟ ᱥᱤᱞᱯᱤᱧ ᱡᱟᱦᱟᱸ ᱢᱮᱱᱟᱜᱼᱟ, ᱵᱚᱸᱜᱟ ᱥᱮᱨᱮᱧ ᱢᱮᱱᱟᱜᱼᱟ, ᱚᱱᱟ ᱡᱷᱤᱡᱩᱜᱼᱟ᱾ ᱵᱟᱠᱷᱮᱲ ᱛᱟᱞᱟᱛᱮ, ᱥᱮᱨᱮᱧ ᱛᱟᱞᱟᱛᱮ ᱚᱱᱠᱟ ᱥᱮᱨᱮᱧ ᱨᱮᱭᱟᱜ ᱫᱟᱲᱮ ᱢᱮᱱᱟᱜᱼᱟ᱾ ᱵᱟᱦᱟ ᱥᱮᱨᱮᱧ ᱡᱟᱦᱟᱸ ᱢᱮᱱᱟᱜᱼᱟ, ᱢᱟᱜ ᱢᱚᱬᱮ ᱥᱮᱨᱮᱧ ᱡᱟᱦᱟᱸ ᱢᱮᱱᱟᱜ ᱛᱟᱵᱚᱱᱟ, ᱵᱟᱦᱟ ᱢᱟᱜ ᱢᱚᱬᱮ ᱥᱮᱨᱮᱧ, ᱚᱱᱟ ᱵᱚᱸᱜᱟ ᱫᱩᱣᱟᱹᱨ, ᱵᱚᱸᱜᱟ ᱥᱤᱞᱯᱤᱧ ᱡᱷᱤᱡᱩᱜᱼᱟ, ᱛᱚᱵᱮᱭᱮᱱᱟ ᱚᱱᱟ ᱵᱚᱸᱜᱟ ᱫᱟᱲᱮ ᱦᱤᱡᱩᱜᱼᱟ᱾ ᱛᱚᱵᱮ ᱚᱱᱟ ᱵᱟᱠᱷᱮᱲ ᱦᱩᱭᱩᱜᱼᱟ, ᱚᱱᱟ ᱵᱚᱸᱜᱟ ᱥᱮᱨᱮᱧ ᱦᱩᱭᱩᱜᱼᱟ᱾ ᱟᱨ ᱥᱚᱛ ᱦᱚᱲᱢᱚ ᱥᱚᱛᱮ ᱦᱚᱲᱢᱚ ᱨᱮ᱾ ᱮᱵᱚᱝ ᱵᱷᱟᱜᱮ ᱵᱚᱸᱜᱟ ᱵᱩᱨᱩ ᱦᱤᱡᱩᱜ ᱞᱟᱹᱜᱤᱫ ᱟᱠᱚᱣᱟᱜ ᱡᱟᱦᱟᱸ ᱜᱚᱴᱟ ᱴᱷᱤᱠᱟᱹ ᱫᱤᱱ ᱠᱟᱱᱟ, ᱢᱤᱫᱴᱟᱝ ᱥᱚᱛ ᱱᱟᱭᱠᱮ ᱠᱩᱠᱢᱩ ᱛᱮ ᱡᱷᱚᱛᱚᱣᱟᱜ ᱠᱚ ᱧᱮᱞ ᱧᱟᱢ ᱦᱚᱪᱚ ᱫᱟᱲᱮᱭᱟᱭᱟ᱾ ᱚᱠᱟ ᱞᱮᱠᱟ ᱱᱮᱢᱟᱪᱟᱨ ᱨᱮ ᱛᱟᱦᱮᱱ ᱦᱩᱭᱩᱜᱼᱟ, ᱵᱚᱸᱜᱟ ᱵᱩᱨᱩ ᱢᱟᱲᱟᱝ ᱨᱮ ᱯᱮ ᱢᱟᱦᱟ ᱠᱷᱚᱱᱟᱜ ᱥᱚᱸ ᱥᱤᱬᱤᱡ ᱡᱚᱢ ᱵᱟᱝ ᱜᱟᱱᱚᱜᱼᱟ᱾ ᱥᱚᱸ ᱥᱤᱬᱤᱡ, ᱯᱟᱹᱣᱨᱟᱹ ᱦᱟᱺᱰᱤ ᱢᱤᱫᱴᱟᱝ ᱥᱚᱸ ᱥᱤᱬᱤᱡ ᱠᱟᱱᱟ᱾ ᱚᱱᱠᱟ ᱱᱮᱢᱟᱪᱟᱨ ᱨᱮ ᱚᱱᱟ ᱠᱷᱚᱱᱟᱜ ᱥᱟᱦᱟᱨᱮ ᱛᱟᱦᱮᱱ ᱦᱩᱭᱩᱜᱼᱟ ᱮᱵᱚᱝ ᱚᱱᱟ ᱠᱚ ᱡᱚᱢ ᱧᱩ ᱵᱟᱝ ᱜᱟᱱᱚᱜᱼᱟ᱾ ᱡᱟᱦᱟᱸ ᱟᱛᱳ ᱨᱮ ᱛᱮᱦᱮᱧ ᱵᱚᱸᱜᱟ ᱵᱩᱨᱩ ᱟᱵᱚ ᱵᱚᱱ ᱠᱚᱨᱟᱣ ᱞᱟᱹᱜᱤᱫᱚᱜ ᱠᱟᱱᱟ, ᱥᱚᱴᱷᱤᱠ ᱵᱷᱟᱵᱽᱛᱮ ᱵᱚᱸᱜᱟ ᱟᱬᱜᱚ ᱠᱟᱛᱮ ᱟᱵᱚ ᱡᱟᱦᱮᱨ ᱛᱷᱟᱱ ᱵᱚᱱ ᱛᱮᱸᱜᱮᱱᱟ, ᱡᱟᱦᱮᱨ ᱛᱷᱟᱱ ᱵᱚᱱ ᱵᱮᱱᱟᱣᱟ᱾ ᱥᱮᱫᱟᱭ ᱡᱩᱜᱽ ᱡᱟᱯᱟᱜ ᱠᱷᱚᱱᱟᱜ ᱱᱚᱣᱟ ᱨᱩᱢ ᱛᱟᱦᱮᱸ ᱠᱟᱱᱟ, ᱡᱟᱦᱟᱸ ᱦᱚᱲᱢᱚ ᱨᱮ ᱵᱚᱸᱜᱟ ᱟᱬᱜᱚ ᱥᱚᱴᱷᱤᱠ ᱡᱟᱦᱟᱸ ᱫᱤᱠ ᱠᱟᱱᱟ, ᱚᱱᱟ ᱨᱮᱱᱟᱜ ᱠᱚ ᱰᱩᱯᱞᱤᱠᱮᱴ ᱟᱠᱟᱫᱼᱟ᱾ ᱡᱟᱦᱟᱸ ᱚᱡᱷᱟ ᱠᱚ, ᱡᱟᱱ ᱠᱚ, ᱜᱩᱨᱩ ᱵᱟᱵᱟ, ᱪᱷᱟᱜᱚᱞ ᱵᱟᱵᱟ, ᱠᱩᱛᱛᱟ ᱵᱟᱵᱟ ᱠᱚ, ᱡᱟᱦᱟᱸ ᱠᱷᱟᱹᱛᱤᱨ ᱛᱮ ᱟᱹᱛᱩ ᱫᱤᱥᱚᱢ ᱯᱩᱨᱟᱹ ᱵᱟᱹᱲᱤᱡ ᱛᱟᱞᱟ ᱨᱮᱠᱚ ᱫᱚᱦᱚ ᱟᱠᱟᱫᱼᱟ᱾ ᱛᱮᱦᱮᱧ ᱵᱷᱟᱜᱮ ᱵᱚᱸᱜᱟ ᱡᱚᱠᱷᱚᱱ ᱠᱚ ᱦᱤᱡᱩᱜᱼᱟ, ᱵᱷᱟᱜᱮ ᱵᱚᱸᱜᱟ ᱫᱚ ᱛᱮᱦᱮᱧ ᱡᱟᱱᱟᱢ ᱠᱷᱚᱱᱟᱜ, ᱡᱟᱱᱟᱢ ᱨᱮ ᱵᱩᱠᱟᱹ ᱛᱚᱯᱟ ᱚᱠᱟ ᱞᱮᱠᱟ ᱛᱚᱯᱟᱜᱼᱟ, ᱪᱷᱩᱛ ᱪᱷᱟᱹᱴᱭᱟᱹᱨ ᱚᱠᱟ ᱞᱮᱠᱟ ᱠᱟᱹᱢᱤᱜᱼᱟ, ᱜᱩᱡᱩᱜ ᱵᱩᱨᱩᱜ, ᱵᱷᱟᱸᱰᱟᱱ ᱵᱟᱯᱞᱟ ᱚᱠᱟ ᱞᱮᱠᱟ ᱠᱟᱹᱢᱤᱜᱼᱟ, ᱦᱟᱨ ᱪᱮᱫᱟᱜ ᱨᱮᱱᱟᱜ ᱛᱮᱞᱟ ᱱᱩᱠᱩ ᱫᱚᱠᱚ ᱮᱢ ᱫᱟᱲᱮᱭᱟᱜᱼᱟ ᱮᱵᱚᱝ ᱠᱚ ᱨᱚᱲᱟ᱾ ᱡᱟᱦᱟᱸᱭ ᱵᱷᱟᱜᱮ ᱵᱚᱸᱜᱟ ᱡᱚᱠᱷᱚᱱ ᱦᱚᱲᱢᱚ ᱨᱮᱠᱚ ᱦᱤᱡᱩᱜᱼᱟ, ᱟᱠᱚᱣᱟᱜ ᱩᱯᱨᱩᱢ ᱠᱚ ᱞᱟᱹᱭᱟ, ᱟᱠᱚᱣᱟᱜ ᱥᱟᱯᱟᱵ ᱠᱚ ᱞᱟᱹᱭᱟ, ᱵᱚᱸᱜᱟ ᱵᱩᱨᱩ ᱠᱟᱹᱢᱤ ᱜᱟᱱᱚᱜ ᱠᱟᱱᱟ ᱥᱮ ᱵᱟᱝ ᱜᱟᱱᱚᱜ ᱠᱟᱱᱟ, ᱚᱠᱟ ᱞᱮᱠᱟ ᱠᱟᱹᱢᱤᱜᱼᱟ, ᱚᱠᱟ ᱞᱮᱠᱟ ᱵᱟᱠᱷᱮᱲ ᱦᱩᱭᱩᱜᱼᱟ, ᱵᱚᱸᱜᱟ ᱵᱩᱨᱩ ᱜᱮ ᱟᱢᱮ ᱥᱮᱬᱟ ᱟᱢᱟ, ᱡᱟᱦᱟᱸᱭ ᱱᱟᱭᱠᱮᱭ ᱥᱟᱵᱮᱭᱟ᱾ ᱡᱷᱚᱛᱚᱣᱟᱜ ᱪᱮᱫ ᱟᱢᱟᱭ᱾ ᱜᱷᱟᱨᱚᱸᱡᱽ ᱨᱮ, ᱟᱛᱳ ᱨᱮ, ᱫᱤᱥᱚᱢ ᱨᱮ, ᱨᱩᱣᱟᱹ ᱦᱟᱹᱥᱩ ᱦᱩᱭᱩᱜ ᱠᱟᱱᱟ, ᱵᱮᱵᱟᱹᱲᱤᱡ ᱦᱩᱭᱩᱜ ᱠᱟᱱᱟ, ᱡᱟᱦᱟᱸᱭ ᱵᱷᱟᱜᱮ ᱵᱚᱸᱜᱟ ᱠᱚ ᱦᱤᱡᱩᱜᱼᱟ, ᱩᱱᱠᱩ ᱫᱚᱠᱚ ᱨᱚᱲᱟ, ᱞᱟᱹᱭᱟᱠᱚ᱾ ᱢᱮᱱᱠᱷᱟᱱ ᱡᱟᱦᱟᱸᱭ ᱵᱟᱹᱲᱤᱡ ᱵᱚᱸᱜᱟ, ᱵᱟᱹᱲᱤᱡ ᱵᱚᱸᱜᱟ ᱫᱚ ᱚᱠᱚᱭ ᱠᱟᱱᱟ ᱠᱚ? ᱰᱟᱹᱱ, ᱵᱷᱩᱛ, ᱡᱩᱜᱤᱱ, ᱢᱟᱭᱟᱢ ᱪᱮᱯᱮᱡ ᱵᱟᱹᱲᱤᱡ ᱵᱚᱸᱜᱟ, ᱡᱟᱦᱟᱸᱭ ᱯᱟᱹᱣᱨᱟᱹ ᱦᱟᱺᱰᱤ ᱫᱚᱢᱮ ᱠᱚ ᱧᱩᱭᱟ, ᱡᱟᱦᱟᱸᱭ ᱵᱟᱹᱲᱤᱡ ᱵᱚᱸᱜᱟ ᱠᱚ, ᱯᱟᱹᱣᱨᱟᱹ ᱦᱟᱺᱰᱤ ᱫᱚᱢᱮ ᱠᱚ ᱵᱮᱵᱚᱦᱟᱨᱟ᱾ ᱛᱟᱨᱯᱚᱨᱮ ᱥᱚᱥᱟᱱ ᱵᱚᱸᱜᱟ, ᱱᱚᱜᱼᱚ ᱱᱚᱝᱠᱟᱱ ᱵᱟᱹᱲᱤᱡ ᱵᱚᱸᱜᱟ ᱡᱟᱦᱟᱸᱭ ᱠᱟᱱᱟ ᱠᱚ, ᱢᱟᱹᱱᱢᱤ ᱢᱟ ᱰᱟᱹᱱ ᱢᱟᱠᱚ ᱵᱟᱝ ᱠᱟᱱᱟ᱾ ᱱᱩᱠᱩ ᱦᱚᱸ ᱰᱟᱹᱱ ᱵᱚᱸᱜᱟ ᱦᱚᱸ ᱢᱟᱹᱱᱢᱤᱭᱟᱜ ᱦᱚᱲᱢᱚ ᱨᱮ ᱵᱚᱨᱚᱜ ᱟᱭ, ᱟᱬᱜᱚᱱᱟᱭ, ᱨᱩᱢᱩᱜ ᱟᱭ, ᱛᱟᱨᱯᱚᱨ ᱟᱴᱴᱟ ᱢᱟᱹᱱᱢᱤ ᱵᱟᱹᱲᱤᱡ ᱟᱭ᱾ ᱡᱟᱦᱟᱸᱭ ᱰᱟᱹᱱ ᱵᱚᱸᱜᱟ, ᱵᱟᱹᱲᱤᱡ ᱵᱚᱸᱜᱟ, ᱡᱟᱦᱮᱨ ᱛᱷᱟᱱ ᱠᱚᱨᱮ ᱵᱚᱱ ᱧᱮᱞ ᱟᱠᱟᱫᱼᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱵᱮᱥᱤᱨ ᱵᱷᱟᱜᱽ ᱡᱟᱦᱮᱨ ᱠᱚᱨᱮ ᱜᱮ ᱟᱸᱜᱼᱥᱟᱨ ᱠᱟᱹᱯᱤ ᱠᱚ ᱥᱟᱵ ᱟᱠᱟᱫ ᱠᱚ, ᱨᱩᱢᱩᱜ ᱠᱟᱱᱟ ᱠᱚ, ᱱᱚᱣᱟ ᱵᱚᱱ ᱧᱮᱞ ᱟᱠᱟᱫ ᱜᱮᱭᱟ᱾ ᱢᱮᱱᱠᱷᱟᱱ ᱡᱟᱦᱟᱸ ᱵᱟᱹᱲᱤᱡ ᱵᱚᱸᱜᱟ ᱵᱩᱨᱩ, ᱩᱱᱠᱩ ᱦᱚᱸᱠᱚ ᱦᱤᱡᱩᱜ ᱜᱮᱭᱟ᱾ ᱩᱱᱠᱩᱣᱟᱜ ᱚᱠᱛᱚ ᱛᱟᱞᱟ ᱧᱤᱫᱟᱹ, ᱟᱸᱫᱷᱟ ᱧᱤᱫᱟᱹ ᱚᱠᱛᱚ ᱠᱟᱱ ᱛᱟᱠᱚᱣᱟ᱾ ᱢᱮᱱᱠᱷᱟᱱ ᱵᱷᱟᱜᱮ ᱵᱚᱸᱜᱟᱭ ᱦᱤᱡᱩᱜ ᱵᱮᱲᱟ ᱨᱟᱠᱟᱵ ᱥᱟᱶᱛᱮ ᱥᱤᱧ ᱢᱟᱨᱥᱟᱞ᱾ ᱡᱟᱦᱟᱸ ᱛᱤᱱᱟᱹᱜ ᱡᱟᱦᱮᱨ ᱵᱚᱸᱜᱟ ᱥᱟᱱᱛᱟᱲ ᱠᱚ ᱡᱟᱦᱮᱨ ᱛᱷᱟᱱ ᱠᱚᱨᱮ ᱵᱚᱱ ᱵᱚᱸᱜᱟ ᱵᱩᱨᱩ ᱟᱵᱚᱱ ᱵᱟᱲᱟᱭ ᱜᱮᱭᱟ, ᱱᱤᱛᱚᱜ ᱥᱚᱴᱷᱤᱠ ᱵᱟᱝ ᱦᱩᱭᱩᱜ ᱠᱟᱱ ᱨᱮᱦᱚᱸ, ᱥᱚᱴᱷᱤᱠ ᱵᱚᱸᱜᱟ ᱵᱩᱨᱩ ᱵᱟᱠᱚ ᱦᱤᱡᱩᱜ ᱠᱟᱱ ᱨᱮᱦᱚᱸ, ᱢᱮᱱᱠᱷᱟᱱ ᱥᱤᱧ ᱢᱟᱨᱥᱟᱞ ᱦᱩᱭᱩᱜᱼᱟ᱾ ᱢᱮᱱᱠᱷᱟᱱ ᱧᱤᱫᱟᱹ ᱧᱩᱛᱟᱹᱛ, ᱠᱟᱲᱟᱝ ᱠᱩᱪᱟᱹᱝ ᱧᱩᱛᱟᱹᱛ ᱨᱮ ᱵᱟᱹᱲᱤᱡ ᱵᱚᱸᱜᱟ ᱫᱚᱠᱚ ᱦᱤᱡᱩᱜᱼᱟ, ᱵᱚᱨᱚᱜ ᱟᱠᱚ᱾ ᱛᱮᱦᱮᱧ ᱚᱱᱮᱧ ᱞᱟᱹᱭᱮᱜᱼᱟ, ᱵᱟᱹᱲᱤᱡ ᱵᱚᱸᱜᱟ ᱪᱤᱠᱟᱹ ᱛᱮᱵᱚᱱ ᱴᱷᱟᱹᱣᱠᱟᱹ ᱠᱚᱣᱟ? ᱯᱷᱟᱥᱴ, ᱡᱟᱦᱟᱸ ᱟᱛᱳ ᱨᱮᱜᱮ ᱛᱮᱦᱮᱧ ᱢᱟᱜ ᱢᱚᱬᱮ ᱦᱩᱭᱩᱜ ᱠᱟᱱ, ᱵᱟᱦᱟ ᱦᱩᱭᱩᱜ ᱠᱟᱱ, ᱡᱩᱫᱤ ᱠᱚ ᱨᱩᱢ ᱟᱠᱟᱱᱟ, ᱠᱚᱲᱟ ᱦᱩᱭᱩᱜ, ᱠᱩᱲᱤ ᱦᱩᱭᱩᱜ, ᱩᱯᱨᱩᱢ ᱵᱷᱟᱜᱮ ᱴᱷᱤᱠ ᱵᱚᱱ ᱠᱩᱞᱤ ᱠᱚᱣᱟ᱾ ᱛᱮᱦᱮᱧ ᱱᱟᱭᱠᱮ ᱥᱩᱢᱩᱝ ᱜᱮ ᱠᱩᱠᱞᱤᱭᱮ ᱫᱚᱦᱚᱭᱟ, ᱚᱱᱠᱟᱱ ᱠᱟᱛᱷᱟ ᱫᱚ ᱵᱟᱝ ᱠᱟᱱᱟ᱾ ᱛᱮᱦᱮᱧ ᱟᱛᱳ ᱟᱛᱳ ᱡᱚᱠᱷᱚᱱ ᱵᱚᱱ ᱵᱟᱦᱟᱜ ᱠᱟᱱᱟ ᱯᱮ, ᱢᱟᱜ ᱢᱚᱬᱮᱜ ᱠᱟᱱᱟ ᱯᱮ, ᱡᱟᱦᱟᱸ ᱟᱛᱳ ᱦᱚᱲ ᱪᱟᱸᱫᱟ ᱯᱮ ᱮᱢᱟ ᱠᱟᱜᱼᱟ ᱯᱩᱭᱥᱟᱹ, 5000 ᱠᱟᱛᱮ ᱥᱮ 3000 ᱠᱟᱛᱮ, 2000 ᱠᱟᱛᱮ, ᱡᱷᱚᱛᱚ ᱦᱚᱲᱟᱜ ᱠᱩᱠᱞᱤ ᱨᱮᱱᱟᱜ ᱚᱫᱷᱤᱠᱟᱨ ᱢᱮᱱᱟᱜ ᱛᱟᱠᱚᱣᱟ᱾ ᱡᱟᱦᱟᱸᱭ ᱵᱚᱸᱜᱟ ᱵᱩᱨᱩ ᱠᱚ ᱦᱤᱦᱤ ᱠᱚ ᱨᱩᱢ ᱟᱠᱟᱱᱟ, ᱟᱜᱼᱥᱟᱨ ᱠᱟᱹᱯᱤ ᱠᱚ ᱥᱟᱵ ᱠᱮᱜᱼᱟ, ᱡᱩᱫᱤ ᱵᱷᱟᱜᱮ ᱵᱚᱸᱜᱟ ᱠᱟᱱᱟ, ᱟᱭᱟᱜ ᱩᱯᱨᱩᱢ ᱞᱟᱹᱭ ᱛᱟᱭᱟ ᱢᱟᱲᱟᱝ᱾ ᱡᱩᱫᱤ ᱵᱷᱟᱜᱮ ᱵᱚᱸᱜᱟ ᱠᱟᱱᱟᱭ, ᱵᱚᱸᱜᱟ ᱵᱩᱨᱩ ᱜᱟᱱ ᱟᱠᱟᱱᱟ ᱥᱮ ᱵᱟᱝ ᱠᱟᱱᱟ, ᱚᱱᱟᱭ ᱞᱟᱹᱭᱟ, ᱡᱷᱚᱛᱚ ᱦᱚᱲ ᱥᱟᱢᱟᱝ ᱨᱮ ᱞᱟᱹᱭᱟ᱾ ᱟᱨ ᱚᱱᱮ ᱡᱮ ᱪᱟᱸᱫᱟ ᱠᱚ ᱮᱢ ᱟᱠᱟᱫᱼᱟ ᱟᱛᱳ ᱥᱟᱨᱟ ᱦᱚᱲ ᱛᱮ, ᱟᱛᱳ ᱦᱚᱲᱟᱜ ᱚᱫᱷᱤᱠᱟᱨ ᱢᱮᱱᱟᱜᱼᱟ ᱠᱩᱠᱞᱤ ᱫᱚᱦᱚ ᱨᱮᱱᱟᱜ᱾ ᱟᱯᱮ ᱩᱱᱠᱩ ᱵᱚᱸᱜᱟ ᱵᱩᱨᱩ ᱴᱷᱮᱱ ᱡᱟᱦᱟᱸᱭ ᱦᱤᱦᱤ ᱨᱩᱢ ᱟᱠᱟᱱᱟ, ᱢᱟᱭᱟᱢᱮ ᱪᱮᱯᱮᱡ ᱠᱮᱜᱼᱟᱭ, ᱫᱟᱹᱲ ᱛᱟᱵ ᱮᱫᱟᱭ ᱦᱟᱸᱜ, ᱢᱮᱱᱠᱷᱟᱱ ᱫᱟᱹᱲ ᱢᱟᱲᱟᱝ ᱨᱮ ᱟᱯᱮ ᱠᱩᱠᱞᱤ ᱫᱚᱦᱚᱭ ᱯᱮ, ᱟᱞᱮᱭᱟᱜ ᱥᱟᱶᱛᱟ ᱪᱤᱠᱟᱹ ᱱᱟᱯᱟᱭ ᱛᱟᱦᱮᱱᱟ, ᱟᱞᱮᱭᱟᱜ ᱡᱟᱹᱛᱤ ᱫᱷᱚᱨᱚᱢ ᱪᱤᱠᱟᱹᱛᱮ ᱵᱟᱧᱪᱟᱜᱼᱟ? ᱥᱟᱱᱛᱟᱲ ᱠᱚ ᱠᱩᱠᱞᱤ ᱫᱚᱦᱚᱭ ᱯᱮ᱾ ᱡᱟᱦᱟᱸᱭ ᱵᱚᱸᱜᱟᱭ ᱨᱩᱢ ᱟᱠᱟᱱᱟ, ᱡᱟᱦᱟᱸᱭ ᱜᱩᱨᱩ ᱵᱟᱵᱟ ᱪᱷᱟᱜᱚᱞ ᱵᱟᱵᱟ ᱠᱚ ᱟᱹᱜᱩ ᱦᱮᱡ ᱟᱠᱟᱱᱟ ᱠᱚ, ᱩᱱᱠᱩ ᱴᱷᱮᱱ ᱠᱩᱠᱞᱤ ᱫᱚᱦᱚᱭ ᱯᱮ᱾ ᱛᱮᱦᱮᱧ ᱥᱟᱱᱛᱟᱲ ᱚᱲᱟᱜ ᱛᱮ ᱡᱟᱦᱟᱸᱭ ᱵᱟᱹᱲᱤᱡ ᱵᱚᱸᱜᱟ ᱠᱟᱱᱟ ᱠᱚ, ᱚᱱᱮᱧ ᱞᱟᱹᱭ ᱟᱯᱮ ᱠᱟᱱᱟ, ᱰᱟᱹᱱ ᱦᱚᱸ ᱡᱟᱦᱮᱨ ᱟᱭᱳ ᱢᱮᱱᱛᱮ ᱨᱩᱢᱩᱜᱼᱟ, ᱢᱟᱨᱟᱝ ᱵᱩᱨᱩ ᱦᱚᱸ, ᱡᱟᱦᱟᱸᱭ ᱰᱟᱹᱱ ᱵᱚᱸᱜᱟ ᱠᱟᱱᱟ ᱠᱚ, ᱡᱟᱦᱮᱨ ᱟᱭᱳ ᱢᱮᱱᱛᱮ ᱨᱩᱢᱩᱜᱼᱟ᱾ ᱢᱟᱨᱟᱝ ᱵᱩᱨᱩ ᱧᱩᱛᱩᱢ ᱛᱮ ᱡᱟᱦᱟᱸᱭ ᱡᱩᱜᱤᱱ ᱠᱟᱱᱟ ᱠᱚ, ᱵᱷᱩᱛ ᱠᱟᱱᱟ ᱠᱚ, ᱩᱱᱠᱩ ᱦᱚᱸᱠᱚ ᱨᱩᱢᱩᱜᱼᱟ᱾ ᱪᱤᱠᱟᱹᱛᱮ ᱯᱮ ᱴᱷᱟᱹᱣᱠᱟᱹ ᱠᱚᱣᱟ? ᱠᱩᱠᱞᱤ ᱫᱚᱦᱚᱭ ᱯᱮ᱾ ᱵᱚᱸᱜᱟ ᱥᱤᱨᱡᱚᱱ, ᱫᱷᱟᱹᱨᱛᱤ ᱥᱤᱨᱡᱚᱱ, ᱢᱟᱹᱱᱢᱤ ᱥᱤᱨᱡᱚᱱ ᱠᱟᱛᱷᱟ ᱠᱩᱠᱞᱤ ᱫᱚᱦᱚᱭ ᱯᱮ᱾ ᱡᱩᱫᱤ ᱥᱟᱹᱨᱤᱜᱮ ᱵᱚᱸᱜᱟ ᱠᱟᱱᱟᱭ, ᱵᱷᱟᱜᱮ ᱵᱚᱸᱜᱟ, ᱛᱮᱞᱟᱭ ᱮᱢᱟ, ᱱᱚᱰᱮ ᱯᱮ ᱴᱷᱟᱹᱣᱠᱟᱹ ᱠᱚᱣᱟ᱾ ᱟᱨ ᱵᱟᱝᱠᱷᱟᱱ ᱟᱭᱟᱜ ᱩᱯᱨᱩᱢ ᱦᱚᱸ ᱵᱟᱭ ᱞᱟᱹᱭᱟ᱾ ᱛᱮᱦᱮᱧ ᱡᱟᱱᱟᱢ ᱨᱮ, ᱪᱷᱩᱛ ᱨᱮ, ᱪᱷᱟᱹᱴᱭᱟᱹᱨ ᱨᱮ ᱪᱤᱠᱟᱹ ᱛᱮᱯᱮ ᱮᱢ ᱠᱟᱜ ᱞᱮᱭᱟ, ᱚᱠᱟ ᱞᱮᱠᱟ ᱵᱷᱟᱵᱽᱛᱮ, ᱚᱱᱠᱟ ᱪᱮᱫᱟᱜ ᱨᱮᱱᱟᱜ ᱛᱮᱞᱟ ᱠᱩᱠᱞᱤ ᱠᱷᱚᱡᱚᱜ ᱯᱮ᱾ ᱡᱩᱫᱤ ᱛᱮᱞᱟ ᱵᱟᱭ ᱮᱢ ᱫᱟᱲᱮᱭᱟᱜᱼᱟ, ᱩᱱᱤ ᱫᱚ ᱵᱟᱹᱲᱤᱡ ᱵᱚᱸᱜᱟ ᱠᱟᱱᱟᱭ᱾ ᱛᱮᱦᱮᱧ ᱵᱟᱹᱲᱤᱡ ᱵᱚᱸᱜᱟ ᱟᱨᱚ ᱪᱤᱠᱟᱹᱛᱮ ᱵᱚ ᱴᱷᱟᱹᱣᱠᱟᱹ ᱠᱚᱣᱟ, ᱱᱚᱣᱟᱧ ᱞᱟᱹᱭ ᱟᱯᱮ ᱠᱟᱱᱟ᱾ ᱥᱟᱹᱨᱤᱜᱮ ᱡᱩᱫᱤ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱦᱤᱡᱩᱜᱼᱟ ᱢᱟᱹᱱᱢᱤᱭᱟᱜ ᱦᱚᱲᱢᱚ ᱨᱮ, ᱡᱟᱦᱟᱸ ᱟᱛᱳ ᱨᱮ ᱟᱬᱜᱚᱱᱟ, ᱥᱟᱹᱨᱤᱜᱮ ᱡᱩᱫᱤ ᱦᱤᱡᱩᱜ ᱠᱟᱱᱟᱭ, ᱟᱬᱜᱚ ᱛᱚᱨᱟ ᱢᱟᱨᱟᱝ ᱵᱩᱨᱩ ᱵᱟᱭ ᱧᱮᱞ ᱥᱟᱦᱟᱣᱟ ᱥᱟᱱᱛᱟᱲ ᱟᱛᱳ ᱨᱮ ᱢᱚᱱᱥᱟ ᱠᱟᱹᱞᱤ, ᱥᱤᱵ ᱛᱷᱟᱱ, ᱜᱷᱟᱨᱚᱸᱡᱽ ᱚᱲᱟᱜ ᱠᱚᱨᱮ ᱠᱚ ᱫᱮᱵᱟ ᱥᱮᱵᱟᱭᱮᱫ ᱠᱚᱣᱟ᱾ ᱠᱟᱹᱯᱤ ᱟᱛᱮ ᱚᱱᱟ ᱠᱚ ᱟᱜᱮ ᱢᱟᱜ ᱪᱟᱜᱟᱲᱟᱭ, ᱢᱟᱜ ᱨᱟᱹᱯᱩᱫᱟᱭ᱾ ᱡᱟᱦᱟᱸ ᱟᱛᱳ ᱨᱮ ᱢᱟᱨᱟᱝ ᱵᱩᱨᱩᱭ ᱦᱤᱦᱤᱨᱩᱢ ᱟᱠᱟᱱᱟ, ᱢᱮᱱᱠᱷᱟᱱ ᱟᱛᱳ ᱨᱮ ᱟᱨᱚ ᱢᱚᱱᱥᱟ ᱠᱟᱹᱞᱤ ᱥᱤᱵ ᱫᱩᱨᱜᱟᱹ ᱠᱚ ᱥᱮᱵᱟᱜ ᱠᱟᱱᱟ, ᱩᱱᱤ ᱫᱚ ᱢᱟᱨᱟᱝ ᱵᱩᱨᱩ ᱫᱚ ᱵᱟᱝ ᱠᱟᱱᱟᱭ, ᱵᱟᱹᱲᱤᱡ ᱵᱚᱸᱜᱟ ᱠᱟᱱᱟᱭ᱾ ᱢᱟᱨᱟᱝ ᱵᱩᱨᱩ ᱫᱚ ᱥᱟᱶᱛᱟᱭ ᱢᱟᱨᱥᱟᱞᱟ, ᱥᱟᱶᱛᱟ ᱵᱟᱭ ᱵᱟᱹᱲᱤᱡᱟ᱾ ᱡᱩᱫᱤ ᱦᱤᱡᱩᱜᱼᱟ, ᱠᱟᱨᱚᱱ ᱟᱹᱞᱤᱧ ᱨᱚᱯᱚᱲ ᱠᱟᱱᱟ ᱢᱟᱨᱟᱝ ᱵᱩᱨᱩ ᱥᱟᱞᱟᱜ᱾ ᱛᱮᱦᱮᱧ ᱵᱟᱦᱟ ᱜᱟᱲᱮ ᱥᱩᱥᱟᱹᱨ ᱟᱠᱟᱫᱼᱟ᱾ ᱵᱟᱦᱟ ᱜᱟᱲ ᱟᱛᱳ ᱨᱮᱦᱚᱸ ᱮᱱᱟᱝ ᱥᱮᱫᱟᱭ ᱫᱚ ᱡᱚᱠᱷᱚᱱ ᱱᱚᱣᱟ ᱡᱟᱦᱮᱨ ᱛᱷᱟᱱ ᱵᱟᱝ ᱵᱮᱱᱟᱣ ᱵᱮᱨᱮᱫ ᱟᱠᱟᱱᱟ, ᱡᱟᱹᱛᱤ ᱵᱚᱸᱜᱟ ᱠᱚ ᱥᱮᱵᱟ ᱞᱮᱫ ᱠᱚᱣᱟ᱾ ᱥᱟᱹᱨᱤᱜᱮ ᱢᱟᱨᱟᱝ ᱵᱩᱨᱩᱭ ᱟᱬᱜᱚ ᱞᱮᱱᱛᱮ, ᱥᱟᱹᱨᱤᱜᱮ ᱞᱤᱴᱟᱹ ᱜᱚᱸᱥᱟᱭ ᱟᱬᱜᱚ ᱞᱮᱱᱛᱮ, ᱛᱮᱦᱮᱧ ᱚᱱᱟ ᱠᱚ ᱢᱟᱜ ᱪᱟᱜᱟᱲ ᱟᱠᱟᱫᱼᱟ, ᱢᱟᱜ ᱪᱟᱯᱟᱫ ᱜᱤᱰᱤ ᱟᱠᱟᱫᱼᱟ ᱠᱚ᱾ ᱫᱤᱠᱩ ᱵᱚᱸᱜᱟ ᱛᱷᱟᱹᱭᱟᱹ ᱠᱟᱛᱮ ᱠᱚ ᱞᱟᱜᱟ ᱩᱰᱩᱠ ᱠᱟᱜ ᱠᱚᱣᱟ᱾ ᱥᱟᱹᱨᱤᱜᱮ ᱡᱩᱫᱤ ᱢᱟᱨᱟᱝ ᱵᱩᱨᱩ ᱠᱚ ᱟᱬᱜᱚᱱᱟ, ᱡᱟᱦᱟᱸ ᱜᱮ ᱟᱛᱳ ᱚᱲᱟᱜ ᱠᱚᱨᱮ ᱯᱮ, ᱟᱯᱮ ᱯᱮ ᱪᱟᱸᱫᱟ ᱯᱮ ᱮᱢᱮᱜᱼᱟ ᱵᱚᱸᱜᱟ ᱵᱩᱨᱩᱜ ᱞᱟᱹᱜᱤᱫ ᱟᱛᱳ ᱫᱤᱥᱚᱢ ᱠᱚᱨᱮ, ᱠᱩᱠᱞᱤ ᱫᱚᱦᱚ ᱞᱟᱹᱠᱛᱤ ᱠᱟᱱᱟ᱾ ᱛᱮᱦᱮᱧ ᱡᱩᱫᱤ ᱵᱟᱵᱚᱱ ᱠᱩᱠᱞᱤᱭᱟ, ᱪᱤᱠᱟᱹ ᱛᱮᱵᱚᱱ ᱵᱟᱲᱟᱭᱟ? ᱦᱤᱦᱤ ᱨᱩᱢᱤᱱᱟᱭ ᱵᱚᱛᱚᱨ ᱛᱮᱵᱚᱱ ᱛᱷᱟᱨ ᱛᱷᱟᱨ ᱫᱟᱞ ᱵᱩᱨᱩ ᱵᱩᱲᱦᱤ ᱥᱮᱛᱟ ᱞᱮᱠᱟ᱾ ᱥᱟᱦᱚᱥ ᱯᱮ, ᱡᱟᱦᱮᱨ ᱵᱚᱸᱜᱟ ᱥᱟᱱᱛᱟᱲ ᱠᱟᱱᱟ ᱯᱮ᱾ ᱚᱱᱮᱧ ᱞᱟᱹᱭᱮᱜᱼᱟ, ᱰᱟᱹᱱ ᱵᱚᱸᱜᱟ ᱦᱚᱸᱠᱚ ᱵᱚᱨᱚᱜᱼᱟ, ᱰᱟᱹᱱ ᱵᱚᱸᱜᱟ ᱦᱚᱸᱠᱚ ᱨᱩᱢᱩᱜᱼᱟ, ᱰᱟᱹᱱ ᱵᱚᱸᱜᱟ ᱦᱚᱸ ᱢᱟᱹᱱᱢᱤᱭᱟᱜ ᱦᱚᱲᱢᱚ ᱨᱮᱜᱮ ᱠᱚ ᱦᱤᱡᱩᱜᱼᱟ, ᱟᱬᱜᱚᱱᱟᱠᱚ᱾ ᱠᱩᱠᱞᱤ ᱫᱚᱦᱚᱭ ᱯᱮ, ᱫᱟᱹᱲ ᱚᱲᱮᱡᱟᱠᱚ᱾ ᱥᱟᱹᱨᱤᱜᱮ ᱡᱩᱫᱤ ᱵᱚᱸᱜᱟ ᱠᱟᱱᱟᱭ, ᱛᱟᱦᱮᱱᱟᱭ, ᱮᱵᱚᱝ ᱛᱮᱞᱟᱭ ᱮᱢ ᱦᱚᱴᱚ ᱠᱟᱜᱼᱟ᱾ ᱥᱟᱶᱛᱟ ᱵᱷᱟᱜᱮ ᱞᱟᱹᱜᱤᱫ ᱢᱟᱨᱟᱝ ᱵᱩᱨᱩᱭ ᱞᱟᱹᱭᱮᱜᱼᱟ, ᱟᱞᱮ ᱜᱮ ᱫᱮᱵᱟ ᱥᱮᱵᱟ ᱞᱮᱯᱮ, ᱥᱟᱹᱨᱤᱜᱮ ᱢᱟᱨᱟᱝ ᱵᱩᱨᱩᱭ ᱦᱤᱡᱩᱜᱼᱟ᱾ ᱜᱷᱟᱨᱚᱸᱡᱽ ᱛᱷᱟᱱ ᱨᱮᱦᱚᱸ, ᱜᱷᱟᱨᱚᱸᱡᱽ ᱨᱮᱦᱚᱸ, ᱢᱟᱹᱡᱷᱤ ᱛᱷᱟᱱ ᱨᱮᱦᱚᱸ, ᱡᱟᱦᱮᱨ ᱛᱷᱟᱱ ᱨᱮᱦᱚᱸ, ᱥᱟᱹᱨᱤᱜᱮ ᱡᱩᱫᱤ ᱢᱟᱨᱟᱝ ᱵᱩᱨᱩᱭ ᱦᱤᱡᱩᱜᱼᱟ, ᱩᱱᱤ ᱚᱱᱟᱭ ᱞᱟᱹᱭᱟ᱾ ᱢᱟᱹᱱᱢᱤᱭᱟᱜ ᱡᱤᱭᱚᱱ ᱨᱮ ᱚᱠᱟ ᱞᱮᱠᱟ ᱯᱮᱭᱟ ᱠᱟᱹᱢᱤ ᱢᱮᱱᱟᱜᱼᱟ, ᱡᱟᱱᱟᱢ ᱨᱮ ᱡᱟᱱᱟᱢ ᱪᱷᱩᱛ, ᱵᱟᱯᱞᱟ, ᱛᱟᱯᱚᱨᱮ ᱜᱩᱡᱩᱜ ᱵᱩᱨᱩᱜ ᱵᱷᱟᱸᱰᱟᱱ᱾ ᱚᱱᱠᱟᱜᱮ ᱥᱟᱶᱛᱟ ᱨᱮᱭᱟᱜ ᱡᱤᱭᱚᱱ ᱦᱚᱸ ᱢᱮᱱᱟᱜᱼᱟ᱾ ᱡᱟᱦᱟᱸ ᱥᱟᱶᱛᱟ ᱵᱟᱧᱪᱟᱣ ᱛᱟᱦᱮᱱᱟ, ᱠᱷᱩᱫ ᱞᱤᱴᱟᱹ ᱜᱚᱸᱥᱟᱭ ᱱᱚᱣᱟ ᱫᱚ ᱟᱹᱞᱤᱧᱮ ᱞᱟᱹᱭ ᱠᱟᱫ ᱞᱤᱧᱟ᱾ ᱥᱟᱶᱛᱟ ᱨᱮᱭᱟᱜ ᱦᱚᱸ ᱯᱮᱭᱟ ᱫᱷᱟᱯ ᱢᱮᱱᱟᱜᱼᱟ, ᱜᱷᱟᱨᱚᱸᱡᱽ ᱛᱷᱟᱱ, ᱢᱟᱹᱡᱷᱤ ᱛᱷᱟᱱ, ᱡᱟᱦᱮᱨ ᱛᱷᱟᱱ, ᱡᱟᱦᱟᱸ ᱨᱮᱫᱚ ᱥᱟᱱᱛᱟᱲ ᱵᱚᱸᱜᱟ ᱵᱩᱨᱩ ᱜᱮᱠᱚ ᱥᱮᱵᱟᱜᱼᱟ᱾ ᱮᱴᱟᱜ ᱵᱚᱸᱜᱟ, ᱪᱷᱟᱹᱛᱤᱠ ᱵᱚᱸᱜᱟ, ᱵᱟᱹᱲᱤᱡ ᱵᱚᱸᱜᱟ ᱵᱟᱠᱚ ᱥᱮᱵᱟᱜᱼᱟ᱾ ᱟᱨ ᱡᱟᱦᱟᱸ ᱟᱛᱳ ᱨᱮ ᱢᱟᱨᱟᱝ ᱵᱩᱨᱩ ᱧᱩᱛᱩᱢ ᱛᱮ ᱦᱤᱦᱤ ᱠᱚ ᱨᱩᱢ ᱟᱠᱟᱱᱟ, ᱟᱱᱰᱟᱨ ᱯᱮᱱ ᱠᱚᱛᱮ, ᱦᱟᱯ ᱯᱮᱱ ᱠᱚᱛᱮ, ᱮᱵᱚᱝ ᱵᱟᱹᱲᱤᱡ ᱵᱚᱸᱜᱟ ᱡᱟᱦᱟᱸᱭ ᱠᱚ ᱦᱤᱡᱩᱜᱼᱟ, ᱚᱱᱟ ᱧᱩ ᱵᱷᱩᱛᱲᱟᱹᱝ ᱦᱚᱲᱢᱚ ᱨᱮ, ᱰᱮᱞᱤ ᱜᱮ ᱟᱹᱭᱩᱵ ᱠᱷᱟᱱ ᱜᱮ ᱟᱫᱷᱟ ᱵᱳᱛᱚᱞ, ᱛᱟᱨᱟ ᱵᱳᱛᱚᱞ ᱧᱩ ᱟᱠᱟ ᱢᱮᱱᱟᱜ ᱠᱚᱣᱟ, ᱵᱟᱨᱥᱤᱧ ᱯᱮ ᱢᱟᱦᱟ ᱵᱟᱭ ᱛᱩᱯᱩᱱᱟ, ᱡᱟᱞ ᱪᱟᱴᱟᱜ ᱞᱮᱠᱟ ᱦᱟᱹᱱᱤ ᱱᱟᱹᱭᱟᱜ ᱚᱲᱟᱜ ᱨᱮ ᱡᱚᱢ ᱧᱩᱭᱟᱭ, ᱯᱮᱲᱟ ᱯᱟᱹᱲᱦᱟᱹ ᱦᱤᱨᱤ ᱦᱤᱯᱨᱤ ᱪᱟᱞᱟᱜ ᱡᱟᱦᱟᱸ ᱢᱟᱱ ᱛᱟᱦᱟᱸ ᱦᱟᱱᱛᱮ ᱱᱟᱛᱮ, ᱢᱮᱞᱟ ᱯᱚᱨᱚᱵᱽ ᱫᱟᱬᱟᱱ ᱜᱚᱴᱟᱭ ᱫᱟᱬᱟᱱᱟ᱾ ᱚᱱᱠᱟᱱᱟᱜ ᱦᱚᱲᱢᱚ ᱨᱮᱫᱚ ᱵᱷᱟᱜᱮ ᱵᱚᱸᱜᱟ ᱵᱟᱠᱚ ᱦᱤᱡᱩᱜᱼᱟ, ᱵᱟᱹᱲᱤᱡ ᱵᱚᱸᱜᱟ ᱜᱮᱠᱚ ᱦᱤᱡᱩᱜᱼᱟ᱾ ᱛᱮᱦᱮᱧ ᱫᱤᱥᱚᱢ ᱦᱚᱲ ᱠᱚ, ᱟᱹᱰᱤ ᱢᱟᱨᱟᱝ ᱠᱟᱛᱷᱟ ᱠᱟᱱᱟ, ᱦᱚᱯᱚᱱ ᱫᱷᱟᱨᱟ ᱵᱚᱱ ᱵᱟᱲᱟᱭ ᱠᱮᱫ ᱜᱮᱭᱟ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱫᱚ ᱢᱟᱹᱱᱢᱤ ᱫᱚᱠᱚ ᱵᱟᱝ ᱠᱟᱱᱟ, ᱵᱚᱸᱜᱟ ᱠᱟᱱᱟ ᱠᱚ, ᱥᱚᱨᱚᱜᱽᱯᱩᱨᱤ ᱵᱚᱸᱜᱟ ᱫᱤᱥᱚᱢ ᱨᱮ ᱢᱮᱱᱟᱜ ᱠᱚᱣᱟ᱾ ᱚᱱᱠᱟᱜᱮ ᱡᱟᱦᱟᱸᱭ ᱱᱩᱠᱩ ᱵᱟᱹᱲᱤᱡ ᱵᱚᱸᱜᱟ ᱠᱟᱱᱟ ᱠᱚ, ᱱᱩᱠᱩᱣᱟᱜ ᱦᱚᱸ ᱫᱤᱥᱚᱢ ᱢᱮᱱᱟᱜᱼᱟ, ᱱᱚᱨᱚᱠᱯᱩᱨᱤ, ᱥᱚᱨᱚᱜᱽᱯᱩᱨᱤ ᱟᱨ ᱱᱚᱨᱚᱠᱯᱩᱨᱤ, ᱡᱟᱦᱟᱸ ᱵᱟᱹᱲᱤᱡ ᱵᱚᱸᱜᱟᱣᱟᱜ ᱫᱤᱥᱚᱢ᱾ ᱱᱩᱠᱩ ᱦᱚᱸ ᱥᱚᱨᱚᱜᱽᱯᱩᱨᱤ ᱠᱷᱚᱱᱟᱜ ᱞᱟᱛᱟᱨ ᱨᱮ ᱢᱮᱱᱟᱜᱼᱟ, ᱚᱱᱟ ᱫᱚ ᱢᱚᱧᱪᱚᱯᱩᱨᱤ ᱠᱷᱚᱱᱟᱜ ᱦᱚᱸ ᱞᱟᱛᱟᱨ ᱨᱮ ᱢᱮᱱᱟᱜᱼᱟ᱾ ᱥᱚᱨᱚᱜᱽᱯᱩᱨᱤ, ᱢᱚᱧᱪᱚᱯᱩᱨᱤ, ᱫᱷᱟᱹᱨᱛᱤᱯᱩᱨᱤ ᱵᱟᱵᱚᱱ ᱞᱟᱹᱭᱟ, ᱚᱱᱠᱟᱜᱮ ᱵᱟᱹᱲᱤᱡ ᱵᱚᱸᱜᱟᱣᱟᱜ ᱫᱤᱥᱚᱢ ᱢᱮᱱᱟᱜᱼᱟ, ᱡᱟᱦᱟᱸ ᱱᱚᱨᱚᱠᱯᱩᱨᱤ ᱠᱟᱱᱟ᱾ ᱢᱚᱧᱪᱚᱯᱩᱨᱤ ᱞᱟᱛᱟᱨ ᱨᱮ ᱢᱮᱱᱟᱜᱼᱟ, ᱦᱮᱸᱫᱮ ᱨᱤᱢᱤᱞ ᱨᱮ ᱢᱮᱱᱟᱜᱼᱟ᱾ ᱛᱮᱦᱮᱧ ᱵᱚᱸᱜᱟ ᱥᱮᱵᱟ ᱦᱚᱲ ᱠᱟᱹᱱᱟᱹᱧ, ᱚᱱᱟ ᱠᱷᱟᱹᱛᱤᱨ ᱤᱧ ᱞᱟᱹᱭ ᱟᱯᱮ ᱠᱟᱱᱟ, ᱫᱮᱞᱟ, ᱡᱟᱦᱟᱸ ᱟᱹᱛᱩ ᱫᱤᱥᱚᱢ ᱛᱮᱦᱮᱧ ᱵᱟᱹᱲᱤᱡ ᱛᱟᱞᱟᱨᱮ ᱢᱮᱱᱟᱜᱼᱟ, ᱚᱠᱟ ᱟᱹᱛᱩ ᱦᱚᱸ ᱵᱟᱝ ᱵᱟᱹᱲᱤᱡᱼᱟ, ᱚᱠᱚᱭ ᱟᱹᱛᱩ ᱦᱚᱲ ᱦᱚᱸ ᱵᱟᱠᱚ ᱵᱟᱹᱲᱤᱡᱼᱟ᱾ ᱡᱟᱦᱟᱸ ᱛᱤᱱᱟᱹᱜ ᱡᱟᱦᱮᱨ ᱵᱚᱸᱜᱟ ᱥᱟᱱᱛᱟᱲ ᱢᱮᱱᱟᱜ ᱵᱚᱱᱟ, ᱡᱟᱦᱟᱸᱭ ᱵᱟᱹᱲᱤᱡ ᱵᱚᱸᱜᱟ ᱵᱩᱨᱩ ᱵᱟᱹᱲᱤᱡ ᱛᱟᱞᱟ ᱨᱮᱠᱚ ᱫᱚᱦᱚ ᱟᱠᱟᱫᱟ, ᱱᱩᱠᱩ ᱠᱚ ᱵᱟᱹᱲᱤᱡ ᱠᱟᱱᱟ᱾ ᱟᱨ ᱡᱟᱦᱟᱸᱭ ᱰᱟᱹᱱ ᱵᱷᱩᱛ ᱡᱩᱜᱤᱱ ᱠᱚ, ᱢᱟᱭᱟᱢ ᱪᱮᱯᱮᱡ ᱵᱟᱹᱲᱤᱡ ᱵᱚᱸᱜᱟ ᱵᱩᱨᱩ ᱠᱚ, ᱥᱚᱥᱟᱱ ᱵᱚᱸᱜᱟ ᱠᱚ, ᱱᱩᱠᱩ ᱠᱚ ᱵᱟᱹᱲᱤᱡ ᱠᱟᱱᱟ᱾ ᱟᱨ ᱫᱚᱥᱚᱜ ᱠᱟᱱᱟ ᱠᱚ, ᱱᱩᱠᱩ ᱠᱚ ᱫᱚᱥᱮᱫ ᱠᱚᱣᱟ᱾ ᱱᱩᱠᱩ ᱫᱚ ᱢᱮᱱᱟᱜ ᱠᱚᱣᱟ, ᱱᱤᱛ ᱦᱚᱸ ᱡᱩᱫᱤ ᱫᱮᱵᱟ ᱥᱮᱵᱟ ᱵᱚᱱ ᱜᱟᱱᱟ, ᱛᱮᱦᱮᱧ ᱥᱟᱱᱛᱟᱲ ᱥᱚᱢᱟᱡᱽ ᱨᱮ ᱡᱟᱦᱟᱸ ᱜᱮ ᱢᱮᱱᱟᱜᱼᱟ, ᱪᱷᱩᱛ, ᱪᱷᱟᱹᱴᱭᱟᱹᱨ, ᱵᱤᱦᱟ, ᱵᱟᱯᱞᱟ, ᱜᱩᱡᱩᱜ, ᱵᱩᱨᱩᱜ, ᱵᱷᱟᱸᱰᱟᱱ ᱠᱟᱹᱢᱤ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱤᱨᱡᱚᱱᱤᱭᱟᱹ ᱵᱤᱫᱩ ᱵᱟᱵᱟ, ᱪᱟᱸᱫᱟᱱ ᱟᱭᱳ, ᱠᱚᱨᱚᱢ ᱜᱚᱸᱥᱟᱭ, ᱫᱷᱚᱨᱚᱢ ᱜᱚᱸᱥᱟᱭ, ᱞᱤᱴᱟᱹ ᱜᱚᱸᱥᱟᱭ, ᱱᱩᱠᱩᱣᱟᱜ ᱮᱢ ᱪᱟᱞ ᱠᱟᱹᱢᱤ ᱠᱟᱱᱟ᱾ ᱡᱟᱦᱟᱸ ᱛᱤᱱᱟᱹᱜ ᱡᱟᱦᱮᱨ ᱵᱚᱸᱜᱟ ᱥᱟᱱᱛᱟᱲ ᱢᱮᱱᱟᱜ ᱵᱚᱱᱟ, ᱫᱮᱞᱟ, ᱡᱟᱦᱟᱸᱭ ᱵᱟᱹᱲᱤᱡ ᱵᱚᱸᱜᱟ ᱵᱩᱨᱩ ᱨᱩᱢ ᱞᱮᱱᱠᱷᱟᱱ ᱜᱮ ᱵᱚᱸᱜᱟ ᱫᱚ ᱵᱟᱝ ᱠᱟᱱᱟ᱾ ᱟᱨ ᱟᱹᱛᱷᱟᱹᱲᱤ ᱡᱟᱦᱟᱸ ᱪᱤᱞᱤ ᱫᱷᱟᱠᱟ ᱠᱚ ᱮᱢᱟ, ᱦᱚᱲᱢᱚ ᱟᱞᱚᱯᱮ ᱟᱲᱟᱜᱟ᱾ ᱯᱩᱭᱞᱩ ᱫᱚ ᱚᱱᱮᱧ ᱞᱟᱹᱭᱮᱜᱼᱟ, ᱡᱷᱚᱛᱚ ᱠᱷᱚᱱᱟᱜ ᱞᱟᱛᱟᱨ ᱨᱮ ᱵᱟᱹᱲᱤᱡ ᱵᱚᱸᱜᱟ ᱫᱤᱥᱚᱢ ᱢᱮᱱᱟᱜᱼᱟ᱾ ᱡᱚᱠᱷᱚᱱ ᱪᱮᱛᱟᱱ ᱥᱮᱫ ᱵᱚᱱ ᱠᱚᱭᱚᱜᱟ, ᱩᱱᱠᱩ ᱜᱮ ᱢᱟᱲᱟᱝ ᱫᱷᱟᱠᱟ ᱠᱚ ᱮᱢᱟ ᱦᱚᱲᱢᱚ ᱨᱮ᱾ ᱟᱢᱟᱜ ᱦᱚᱲᱢᱚ ᱨᱮ ᱦᱤᱡᱩᱜᱼᱟ ᱡᱟᱦᱟᱸᱭ ᱰᱟᱹᱱ ᱵᱚᱸᱜᱟ ᱠᱟᱱᱟᱭ, ᱵᱷᱩᱛ ᱠᱟᱱᱟᱭ, ᱡᱩᱜᱤᱱ ᱠᱟᱱᱟ ᱠᱚ, ᱵᱷᱟᱜᱮ ᱵᱚᱸᱜᱟ ᱢᱚᱱᱮ ᱠᱟᱛᱮ ᱩᱱᱤ ᱵᱷᱟᱜᱮ ᱵᱚᱸᱜᱟ ᱪᱮᱫ ᱠᱚ ᱦᱤᱡᱩᱜ ᱠᱟᱱᱟ ᱦᱟᱸᱜ, ᱦᱚᱲᱢᱚᱢ ᱟᱲᱟᱜ ᱮᱫᱟ, ᱟᱡ ᱮ ᱦᱤᱡᱩᱜᱼᱟ, ᱦᱮᱡ ᱠᱟᱛᱮ ᱵᱚᱨ ᱦᱚᱪᱚ ᱢᱮᱭᱟᱭ, ᱨᱩᱢ ᱦᱚᱪᱚ ᱢᱮᱭᱟᱭ, ᱵᱷᱩᱞ ᱵᱷᱟᱞᱮ ᱵᱚᱠᱟᱣ ᱦᱚᱪᱚ ᱢᱮᱭᱟᱭ, ᱞᱟᱥᱴᱮ ᱚᱱᱟ ᱦᱚᱲᱢᱚ ᱰᱟᱹᱱ ᱠᱚ ᱫᱚᱥᱟ᱾ ᱛᱮᱦᱮᱧ ᱵᱮᱥᱤᱨ ᱵᱷᱟᱜᱽ ᱟᱹᱰᱤ ᱜᱟᱱ ᱜᱮ ᱧᱮᱞᱚᱜᱼᱟ, ᱡᱟᱦᱟᱸ ᱵᱤᱧ ᱵᱚᱸᱜᱟ, ᱢᱚᱱᱥᱟ ᱵᱚᱸᱜᱟ ᱠᱟᱱᱟᱭ᱾ ᱢᱤᱫ ᱛᱤᱨᱞᱟᱹ ᱦᱚᱯᱚᱱ ᱢᱚᱱᱥᱟᱭ ᱥᱮᱵᱟᱭ ᱠᱟᱱᱟ, ᱢᱚᱱᱥᱟ ᱵᱚᱸᱜᱟ ᱥᱮᱵᱟ ᱦᱚᱲᱟᱜ ᱦᱚᱲᱢᱚ ᱨᱮᱜᱮ ᱢᱚᱱᱥᱟᱭ ᱵᱚᱨᱚᱜ ᱠᱟᱱᱟ᱾ ᱢᱚᱱᱥᱟ ᱵᱚᱸᱜᱟ ᱦᱤᱡᱩᱜ ᱠᱟᱱᱟ, ᱪᱷᱟᱹᱛᱤᱠ ᱵᱚᱸᱜᱟ ᱠᱟᱱᱟᱭ᱾ ᱢᱮᱨᱚᱢ ᱞᱮᱠᱟ ᱢᱮᱢᱮ ᱠᱟᱛᱮ ᱚᱸᱰᱮ ᱵᱚᱱ ᱫᱟᱹᱲ ᱤᱫᱤᱭᱟ᱾ ᱟᱨ ᱩᱱᱤ ᱥᱟᱱᱛᱟᱲ ᱠᱚᱣᱟᱜ ᱛᱤᱨᱞᱟᱹ ᱦᱚᱯᱚᱱ ᱨᱮ ᱦᱚᱲᱢᱚ ᱨᱮ ᱵᱮᱥᱤ ᱦᱤᱡᱩᱜ ᱠᱟᱱᱟᱭ᱾ ᱟᱨ ᱩᱱᱤ ᱪᱤᱠᱟᱹᱭᱮᱫᱼᱟᱭ? ᱟᱨᱦᱚᱸ ᱯᱟᱸᱪᱴᱤ ᱢᱟᱹᱱᱢᱤ ᱨᱩᱢ ᱦᱚᱪᱚᱭᱮᱫ ᱠᱚᱣᱟᱭ᱾ ᱯᱟᱸᱪᱴᱤ ᱟᱨᱚ ᱥᱟᱱᱛᱟᱲ ᱛᱤᱨᱞᱟᱹ ᱦᱚᱯᱚᱱᱮ ᱨᱩᱢ ᱦᱚᱪᱚᱭᱮᱫ ᱠᱚᱣᱟ᱾ ᱛᱤᱨᱞᱟᱹ ᱦᱚᱯᱚᱱ ᱠᱚ ᱟᱹᱰᱤ ᱵᱮᱥ᱾ ᱛᱚ ᱚᱱᱮ ᱡᱮ ᱨᱩᱢ ᱟᱢᱮ ᱚᱵᱵᱷᱟᱥᱮᱫ ᱢᱮᱭᱟ, ᱯᱟᱹᱨᱠᱟᱹᱣᱮᱫ ᱢᱮᱭᱟᱭ, ᱪᱷᱟᱹᱛᱤᱠᱤᱡ ᱠᱟᱱᱟᱭ, ᱥᱟᱱᱛᱟᱲ ᱴᱷᱮᱱ ᱫᱚ ᱵᱟᱹᱲᱤᱡᱤᱡ ᱠᱟᱱᱟᱭ, ᱥᱟᱱᱛᱟᱲ ᱥᱟᱶᱛᱟ ᱫᱚ ᱵᱟᱹᱲᱤᱡᱟᱭ᱾ ᱡᱚᱠᱷᱚᱱ ᱚᱱᱠᱟᱱ ᱵᱚᱸᱜᱟᱢ ᱥᱮᱵᱟᱭᱟ, ᱥᱟᱸᱠ ᱚᱨᱚᱝ ᱦᱚᱪᱚ ᱢᱮᱭᱟᱭ, ᱯᱩ ᱯᱩ, ᱛᱚᱠᱷᱚᱱ ᱥᱟᱠᱣᱟ ᱚᱨᱚᱝ, ᱥᱟᱸᱠ ᱚᱨᱚᱝ ᱛᱮᱫᱚ ᱫᱤᱠᱩ ᱵᱚᱸᱜᱟ ᱠᱚ ᱦᱤᱡᱩᱜᱼᱟ ᱟᱢᱟᱜ ᱥᱟᱱᱛᱟᱲ ᱚᱲᱟᱜ ᱛᱮ᱾ ᱥᱟᱱᱛᱟᱲ ᱚᱲᱟᱜ ᱨᱮᱭᱟᱜ, ᱥᱟᱶᱛᱟ ᱨᱮᱭᱟᱜ ᱟᱹᱨᱤᱪᱟᱹᱞᱤ, ᱵᱚᱸᱜᱟ ᱵᱩᱨᱩ, ᱱᱤᱭᱚᱢ ᱱᱮᱢᱟᱪᱟᱨ, ᱢᱟᱨᱟᱝ ᱵᱩᱨᱩ ᱡᱟᱦᱮᱨ ᱨᱮᱭᱟᱜ ᱮᱢ ᱪᱟᱞ ᱡᱟᱦᱟᱸ ᱟᱹᱨᱤᱪᱟᱹᱞᱤ, ᱡᱷᱚᱛᱚᱣᱟᱜ ᱢᱟᱞᱚᱴᱟᱭ, ᱥᱟᱶᱛᱟᱭ ᱵᱟᱹᱲᱤᱡᱟ᱾ ᱚᱱᱟ ᱠᱷᱟᱹᱛᱤᱨ ᱟᱨ ᱚᱱᱮ ᱡᱮ ᱨᱩᱢ, ᱚᱸᱰᱮ ᱡᱮ ᱨᱩᱢ ᱯᱟᱹᱲᱠᱟᱹᱣᱮᱫ ᱵᱚᱱᱟ ᱠᱚ, ᱡᱟᱦᱟᱸᱭ ᱛᱤᱨᱞᱟᱹ ᱠᱚ ᱵᱮᱥᱤᱨ ᱵᱷᱟᱜᱽ ᱛᱮ᱾ ᱰᱟᱹᱱ ᱠᱚ ᱫᱚᱥ ᱯᱮᱭᱟ, ᱵᱟᱹᱲᱤᱡ ᱠᱚ ᱫᱚᱥ ᱯᱮᱭᱟ᱾ ᱚᱱᱟ ᱠᱷᱟᱹᱛᱤᱨ ᱟᱞᱚᱯᱮ ᱨᱩᱢᱩᱜᱼᱟ᱾ ᱢᱮᱱᱠᱷᱟᱱ ᱨᱩᱢᱩᱜ ᱨᱮᱭᱟᱜ ᱡᱟᱦᱟᱸ ᱵᱷᱟᱜᱮ ᱫᱤᱠ ᱢᱮᱱᱟᱜᱼᱟ, ᱚᱱᱮ ᱯᱩᱭᱞᱩ ᱨᱤᱧ ᱞᱟᱹᱭ ᱠᱮᱜᱼᱟ, ᱛᱮᱦᱮᱧ ᱵᱷᱟᱜᱮ ᱫᱤᱠ ᱜᱮ ᱛᱮᱦᱮᱧ ᱠᱚ ᱰᱩᱯᱞᱤᱠᱮᱴᱮᱜᱼᱟ, ᱚᱨᱤᱡᱤᱱᱟᱞ ᱴᱟᱜ ᱜᱮᱠᱚ ᱰᱩᱯᱞᱤᱠᱮᱴᱮᱜᱼᱟ᱾ ᱟᱵᱚ ᱵᱷᱟᱝᱠᱟᱱ ᱥᱟᱱᱛᱟᱲ ᱢᱟᱹᱱᱢᱤ ᱚᱱᱟ ᱵᱟᱵᱚᱱ ᱵᱟᱲᱟᱭᱟ᱾ ᱛᱮᱦᱮᱧ ᱵᱟᱦᱟ ᱜᱟᱲ ᱦᱤᱡᱩᱜ ᱯᱮ, ᱦᱟᱨ ᱢᱟᱹᱱᱢᱤ ᱫᱤᱥᱚᱢ ᱫᱤᱥᱚᱢ ᱦᱚᱲ ᱠᱚ ᱦᱤᱡᱩᱜ ᱠᱟᱱᱟ᱾ ᱢᱤᱫᱴᱟᱝ ᱟᱛᱳ ᱨᱮ ᱵᱚᱸᱜᱟ ᱵᱩᱨᱩ ᱠᱚ ᱟᱬᱜᱚ ᱞᱮᱱᱠᱷᱟᱱ ᱚᱱᱟ ᱟᱛᱳ ᱨᱮᱱ ᱦᱚᱲ ᱠᱩᱠᱞᱤ ᱵᱟᱠᱚ ᱫᱚᱦᱚ ᱦᱚᱪᱚ ᱟᱠᱚᱣᱟ, ᱱᱟᱭᱠᱮ ᱛᱮ ᱞᱩᱛᱩᱨ ᱨᱮ ᱠᱷᱟᱯᱟᱭ ᱠᱷᱚᱯᱚᱭ ᱠᱚ ᱞᱟᱹᱭ ᱦᱚᱴᱚ ᱟᱭᱟ᱾ ᱠᱟᱨᱚᱱ ᱠᱷᱟᱯᱟᱭ ᱠᱷᱚᱯᱚᱭ ᱫᱚ ᱚᱠᱟ ᱠᱟᱛᱷᱟ ᱨᱚᱯᱚᱲᱚᱜᱼᱟ? ᱱᱤᱥᱪᱚᱭ ᱵᱟᱹᱲᱤᱡ ᱵᱚᱸᱜᱟ ᱠᱚ ᱦᱮᱡ ᱟᱠᱟᱱᱟ ᱟᱨ ᱠᱷᱟᱯᱟᱭ ᱠᱷᱚᱯᱚᱭ ᱠᱚ ᱞᱟᱹᱭ ᱦᱚᱴᱚ ᱟᱭ ᱠᱟᱱᱟ᱾ ᱢᱮᱱᱠᱷᱟᱱ ᱵᱟᱦᱟ ᱜᱟᱲ ᱦᱤᱡᱩᱜ ᱯᱮ, ᱟᱛᱳ ᱨᱮᱱ ᱦᱚᱲ ᱢᱟᱠᱚ ᱨᱚᱯᱚᱲ ᱠᱟᱱ ᱜᱮᱭᱟ᱾ ᱯᱩᱨᱟᱹ ᱟᱛᱳ ᱢᱤᱫ ᱥᱚᱢᱚᱭ ᱵᱩᱞ ᱛᱳᱦᱮᱞ ᱨᱮ ᱛᱟᱦᱮᱸ ᱠᱟᱱᱟ ᱱᱚᱣᱟ ᱵᱟᱦᱟ ᱜᱟᱲ ᱟᱛᱳ᱾ ᱤᱧ ᱵᱟᱵᱟ ᱛᱟᱠᱚ ᱧᱩ ᱵᱩᱞ ᱠᱟᱛᱮ ᱧᱩ ᱛᱮ ᱜᱚᱡ ᱟᱠᱟᱱᱟ ᱠᱚ᱾ ᱢᱮᱱᱠᱷᱟᱱ ᱱᱤᱛᱚᱜ ᱱᱮᱥᱟ ᱢᱩᱠᱛᱚ ᱠᱚ ᱵᱮᱱᱟᱣ ᱟᱠᱟᱫᱼᱟ ᱱᱩᱠᱩ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ᱾ ᱡᱟᱦᱟᱸ ᱢᱚᱱᱥᱟ ᱠᱟᱹᱞᱤ ᱥᱤᱵ ᱫᱩᱨᱜᱟ ᱦᱟᱨ ᱚᱲᱟᱜ ᱨᱮᱠᱚ ᱫᱮᱵᱟ ᱥᱮᱵᱟ ᱞᱮᱫ ᱠᱚᱣᱟ, ᱱᱩᱠᱩ ᱠᱚ ᱞᱟᱜᱟ ᱥᱟᱦᱟ ᱟᱠᱟᱫ ᱠᱚᱣᱟ᱾ ᱠᱷᱚᱡ ᱟᱠᱟᱱᱟᱞᱮ, ᱡᱩᱫᱤ ᱵᱚᱱ ᱠᱷᱚᱡᱚᱜᱼᱟ ᱱᱩᱠᱩ ᱴᱷᱮᱱ, ᱱᱩᱠᱩ ᱠᱚ ᱦᱤᱡᱩᱜᱼᱟ, ᱟᱵᱚ ᱫᱤᱥ ᱦᱩᱫᱤᱥ ᱠᱚ ᱮᱢᱟ ᱵᱚᱱ ᱜᱮᱭᱟ᱾ ᱛᱚᱵᱮ ᱟᱹᱰᱤᱜᱟᱱ ᱫᱷᱮᱭᱟᱱ ᱛᱚᱯᱚᱥᱭᱟ, ᱟᱹᱰᱤᱜᱟᱱ ᱥᱚᱛᱮ ᱥᱚᱛ ᱛᱟᱦᱮᱱ ᱦᱩᱭᱩᱜᱼᱟ᱾ ᱢᱟ ᱮᱱᱠᱷᱟᱱ ᱫᱤᱥᱚᱢ ᱦᱚᱲ ᱠᱚ, ᱵᱷᱤᱰᱤᱭᱳ ᱢᱟᱨᱟᱝᱚᱜ ᱠᱟᱱᱟ᱾ ᱚᱱᱮᱧ ᱞᱟᱹᱭ ᱠᱮᱜᱼᱟ, ᱵᱷᱟᱜᱮ ᱵᱚᱸᱜᱟ ᱮᱱᱟᱝ ᱦᱚᱸᱠᱚ ᱛᱟᱦᱮᱸ ᱠᱟᱱᱟ, ᱱᱤᱛ ᱦᱚᱸ ᱢᱮᱱᱟᱜ ᱠᱚᱣᱟ, ᱫᱷᱤᱱᱟᱹᱝ ᱦᱚᱸᱠᱚ ᱛᱟᱦᱮᱱᱟ᱾ ᱟᱵᱚ ᱫᱚ ᱵᱟᱨᱥᱤᱧ ᱞᱟᱹᱜᱤᱫ ᱵᱚᱱ ᱦᱮᱡ ᱟᱠᱟᱱᱟ, ᱟᱹᱨᱥᱤ ᱞᱮᱠᱟ ᱱᱚᱣᱟ ᱦᱚᱭ ᱡᱤᱣᱤ ᱢᱩᱞᱩᱜ ᱟᱠᱟᱱᱟ ᱩᱢᱩᱞ ᱞᱮᱠᱟ ᱱᱚᱣᱟ ᱫᱷᱟᱹᱨᱛᱤ ᱨᱮ᱾ ᱱᱟᱣᱟ ᱯᱮᱲᱟ ᱞᱮᱠᱟ ᱵᱚᱱ ᱦᱮᱡ ᱟᱠᱟᱱᱟ, ᱪᱟᱞᱟᱣ ᱨᱩᱣᱟᱹᱲᱚᱜᱼᱟ ᱵᱚᱱ᱾ ᱢᱮᱱᱠᱷᱟᱱ ᱵᱷᱟᱜᱮ ᱵᱚᱸᱜᱟ ᱵᱩᱨᱩ ᱮᱱᱟᱝ ᱦᱚᱸᱠᱚ ᱛᱟᱦᱮᱸ ᱠᱟᱱᱟ᱾ ᱫᱷᱟᱹᱨᱛᱤ ᱨᱤᱢᱤᱞ ᱨᱟᱦᱞᱟ ᱩᱱᱠᱩ ᱠᱚ ᱥᱤᱨᱡᱚᱱ ᱟᱠᱟᱫᱼᱟ᱾ ᱱᱩᱠᱩ ᱫᱮᱵᱟ ᱥᱮᱵᱟ ᱠᱷᱚᱱᱟᱜ ᱯᱟᱹᱛᱭᱟᱹᱣ ᱟᱞᱚᱵᱚᱱ ᱥᱟᱦᱟᱭ ᱛᱟᱵᱚᱱ ᱢᱟ᱾ ᱚᱞᱚᱜ ᱦᱚᱸᱵᱚᱱ ᱚᱞᱚᱜ ᱯᱟᱲᱦᱟᱜᱼᱟ᱾ ᱤᱧ 24 ᱜᱷᱚᱱᱴᱟ ᱵᱚᱸᱜᱟ ᱵᱩᱨᱩ ᱵᱟᱠᱚ ᱞᱟᱹᱭ ᱟᱞᱮ ᱥᱮᱵᱟ ᱞᱮᱯᱮ 24 ᱜᱷᱚᱱᱴᱟ ᱫᱚ᱾ 8 ᱜᱷᱚᱱᱴᱟ ᱠᱟᱹᱢᱤ ᱢᱮ, 8 ᱜᱷᱚᱱᱴᱟ ᱡᱟᱹᱯᱤᱫ ᱢᱮ, ᱟᱨᱦᱚᱸ 8 ᱜᱷᱚᱱᱴᱟ ᱥᱟᱨᱮᱡᱚᱜ ᱠᱟᱱᱟ᱾ ᱟᱢ ᱚᱠᱚᱭ 8 ᱜᱷᱚᱱᱴᱟᱭ ᱯᱟᱲᱦᱟᱜ ᱠᱟᱱᱟ, ᱯᱟᱲᱦᱟᱜ ᱢᱟᱭ, 8 ᱜᱷᱚᱱᱴᱟ ᱡᱟᱹᱯᱤᱫ ᱢᱮ, ᱡᱟᱹᱯᱤᱫ ᱠᱟᱹᱢᱟᱹᱭ ᱠᱟᱛᱮ ᱦᱚᱸ ᱵᱚᱸᱜᱟ ᱵᱩᱨᱩ ᱫᱮᱵᱟ ᱥᱮᱵᱟ ᱵᱟᱹᱧ ᱞᱟᱹᱭᱟᱢ ᱠᱟᱱᱟ᱾ ᱢᱮᱱᱠᱷᱟᱱ ᱟᱨᱦᱚᱸ 8 ᱜᱷᱚᱱᱴᱟ ᱡᱟᱦᱟᱸ ᱥᱟᱨᱮᱡᱚᱜ ᱠᱟᱱᱟ, 8 ᱜᱷᱚᱱᱴᱟ ᱵᱷᱤᱛᱤᱨ ᱨᱮ ᱟᱢ 2 ᱜᱷᱚᱱᱴᱟ ᱫᱟᱬᱟᱭ ᱢᱮ, 2 ᱜᱷᱚᱱᱴᱟ ᱯᱚᱨᱤᱵᱟᱨ ᱯᱷᱮᱢᱮᱞᱤ ᱥᱚᱢᱚᱭ ᱮᱢᱟ ᱠᱚᱢ᱾ 2 ᱜᱷᱚᱱᱴᱟ ᱵᱟᱛᱷᱨᱩᱢ ᱛᱮ, ᱛᱩᱯᱩᱱ ᱛᱮ ᱥᱚᱢᱚᱭ ᱦᱟᱛᱟᱣ ᱢᱮ᱾ ᱟᱨᱦᱚᱸ 2 ᱜᱷᱚᱱᱴᱟ ᱛᱟᱦᱮᱱ ᱠᱟᱱᱟ, ᱛᱚ ᱚᱱᱟ 2 ᱜᱷᱚᱱᱴᱟ ᱫᱟᱲᱮᱭᱟᱜ ᱠᱷᱟᱱ ᱵᱚᱸᱜᱟ ᱵᱩᱨᱩ ᱠᱟᱹᱡ ᱫᱮᱵᱟ ᱥᱮᱵᱟ ᱠᱚᱢᱮ᱾ ᱵᱚᱸᱜᱟ ᱵᱩᱨᱩ, ᱟᱢ ᱡᱟᱦᱮᱨ ᱵᱚᱸᱜᱟ ᱥᱟᱱᱛᱟᱲ ᱠᱟᱱᱟᱢ, ᱩᱱᱠᱩ ᱡᱟᱦᱮᱨ ᱵᱚᱸᱜᱟ ᱜᱮ ᱟᱢ ᱢᱟᱹᱱᱢᱤ ᱞᱮᱠᱟ ᱢᱟᱹᱱᱢᱤ ᱵᱮᱱᱟᱣ ᱢᱮᱭᱟ᱾ ᱥᱚᱛᱤ ᱥᱚᱛ ᱥᱚᱵᱷᱚ᱾ ᱛᱚᱵᱮ ᱴᱷᱟᱹᱣᱠᱟᱹ ᱠᱚ ᱦᱩᱭᱩᱜᱼᱟ, ᱚᱱᱮᱧ ᱵᱟᱨ ᱵᱟᱨᱤᱧ ᱞᱟᱹᱭᱮᱜᱼᱟ᱾ ᱵᱷᱟᱜᱮ ᱵᱚᱸᱜᱟ ᱚᱠᱟ ᱞᱮᱠᱟ ᱵᱷᱟᱜᱮ ᱡᱚᱢ ᱧᱩ ᱢᱮᱱᱟᱜᱼᱟ, ᱵᱷᱟᱜᱮ ᱵᱟᱲᱟᱭᱟ᱾ ᱵᱷᱟᱜᱮ ᱵᱚᱸᱜᱟ ᱢᱚᱱᱮ ᱠᱟᱛᱮ ᱡᱩᱫᱤ ᱵᱟᱹᱲᱤᱡ ᱵᱚᱸᱜᱟᱢ ᱦᱟᱹᱲᱩᱵ ᱠᱟᱣᱱᱟ, ᱦᱟᱹᱲᱩᱵ ᱠᱟᱣᱱᱟᱢ ᱚᱡᱷᱟ ᱠᱚᱣᱟᱜ ᱠᱟᱛᱷᱟ ᱛᱮ, ᱦᱟᱱᱠᱟ ᱞᱮ ᱧᱮᱞ ᱟᱠᱟᱫᱼᱟ, ᱱᱷᱟᱝᱠᱟ ᱞᱮ ᱧᱮᱞ ᱟᱠᱟᱫᱼᱟ, ᱪᱮᱫᱟᱜ ᱨᱮᱱᱟᱜ ᱛᱟᱞᱟ ᱵᱟᱹᱱᱩᱜᱼᱟ᱾ ᱥᱤᱵ ᱜᱮ ᱠᱟᱱᱟᱭ ᱢᱟᱨᱟᱝ ᱵᱩᱨᱩ, ᱨᱟᱝᱠᱤᱱᱤ ᱠᱟᱱᱟᱭ ᱡᱟᱦᱮᱨ ᱟᱭᱳ, ᱰᱟᱹᱱ ᱵᱚᱸᱜᱟᱭ ᱠᱟᱱᱟᱭ ᱡᱟᱦᱮᱨ ᱟᱭᱳ᱾ ᱚᱡᱷᱟ ᱠᱚ ᱱᱚᱝᱠᱟᱱᱟᱜ ᱠᱟᱛᱷᱟ ᱡᱟᱦᱟᱸ ᱠᱚ ᱞᱟᱹᱭᱟᱵᱚᱱ ᱠᱟᱱᱟ, ᱱᱩᱠᱩ ᱢᱚᱱᱮ ᱠᱟᱛᱮ ᱱᱩᱠᱩ ᱵᱚᱱ ᱥᱮᱵᱟᱭᱮᱫ ᱠᱚᱣᱟ, ᱛᱟᱦᱚᱞᱮ ᱟᱹᱛᱩ ᱫᱤᱥᱚᱢ ᱨᱮ ᱢᱚᱱᱥᱟᱠᱟᱞᱤ ᱥᱤᱠᱷ ᱠᱚ ᱵᱚᱞᱚ ᱯᱮᱨᱮᱡ ᱠᱚᱜᱼᱟ᱾ ᱯᱟᱹᱣᱨᱟᱹ ᱦᱟᱺᱰᱤ ᱨᱮ ᱥᱟᱶᱛᱟ ᱥᱚᱢᱟᱡᱽ ᱰᱚᱵᱚᱞ ᱰᱚᱵᱚᱞᱚᱜᱼᱟ ᱟᱨ ᱢᱟᱹᱱᱢᱤ ᱠᱚ ᱵᱩᱞ ᱛᱚᱦᱤᱞ ᱠᱚᱜᱼᱟ᱾ ᱫᱮᱞᱟ, ᱡᱟᱦᱟᱸ ᱵᱷᱟᱜᱮ ᱫᱤᱠ ᱵᱚᱱ ᱟᱯᱱᱟᱨᱟ, ᱢᱮᱱᱟᱜᱼᱟ, ᱵᱟᱹᱲᱤᱡᱟᱜ ᱫᱚᱵᱚᱱ ᱥᱟᱦᱟᱭᱟ᱾ ᱢᱟ ᱮᱱᱠᱷᱟᱱ ᱫᱤᱥᱚᱢ ᱦᱚᱲ ᱠᱚ, ᱱᱚᱣᱟ ᱠᱚ ᱞᱟᱹᱭ ᱠᱟᱛᱮ ᱛᱮᱦᱮᱧᱟᱜ ᱱᱚᱣᱟ ᱦᱩᱰᱤᱧ ᱫᱷᱟᱨᱟ ᱡᱟᱦᱟᱸ ᱵᱷᱤᱰᱤᱭᱳ ᱠᱟᱹᱡ ᱢᱟᱨᱟᱝ ᱮᱱ ᱜᱮᱭᱟ, ᱟᱨ ᱱᱚᱣᱟ ᱠᱚ ᱞᱟᱹᱭ ᱠᱟᱛᱮ ᱱᱚᱣᱟ ᱵᱷᱤᱰᱤᱭᱳ ᱵᱚ ᱛᱷᱩᱠᱩᱢ ᱫᱚᱦᱚ ᱠᱮᱜᱼᱟ᱾ ᱟᱨ ᱱᱚᱜᱼᱚ ᱱᱚᱝᱠᱟᱱ ᱵᱷᱤᱰᱤᱭᱳ ᱡᱟᱦᱟᱸ ᱵᱷᱤᱛᱤᱨ ᱜᱟᱹᱦᱤᱨ ᱠᱟᱛᱷᱟ ᱟᱵᱚ ᱛᱮᱦᱮᱧ ᱵᱟᱵᱚᱱ ᱵᱟᱲᱟᱭᱟ, ᱡᱩᱫᱤ ᱵᱟᱲᱟᱭ ᱥᱟᱱᱟ ᱵᱚᱱᱟ, ᱱᱚᱣᱟ ᱫᱷᱚᱨᱚᱢ ᱟᱠᱷᱲᱟ ᱪᱮᱱᱮᱞ ᱥᱟᱶᱛᱮ ᱥᱟᱱᱛᱟᱲᱤ ᱵᱤᱨ ᱥᱤᱠᱟᱹᱨᱤ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ᱾ ᱛᱟᱦᱚᱞᱮ ᱨᱟᱹᱥᱠᱟᱹ ᱥᱟᱞᱟᱜ ᱛᱚ ᱧᱤᱫᱟᱹ ᱟᱠᱟᱱ ᱨᱮᱦᱚᱸ ᱛᱮᱦᱮᱧ ᱥᱟᱹᱜᱩᱱ ᱢᱟᱦᱟ ᱛᱟᱦᱮᱸ ᱠᱟᱱᱟ, ᱫᱚᱢᱮ ᱦᱚᱲ ᱠᱚ ᱦᱮᱡ ᱞᱮᱱᱟ, ᱮᱱᱛᱮ ᱨᱮᱦᱚᱸ ᱞᱟᱸᱜᱟ ᱦᱚᱲᱢᱚ ᱨᱮᱜᱮ ᱮᱱᱦᱚᱸ ᱟᱯᱮ ᱥᱤᱠᱷᱱᱟᱹᱛ ᱞᱟᱹᱜᱤᱫ, ᱟᱯᱮ ᱵᱩᱡᱷᱟᱹᱣ ᱞᱟᱹᱜᱤᱫ ᱛᱮᱦᱮᱧ ᱱᱚᱣᱟ ᱠᱚᱧ ᱞᱟᱹᱭ ᱟᱯᱮ ᱠᱟᱱᱟ᱾ ᱚᱱᱮᱧ ᱞᱟᱹᱭᱮᱜᱼᱟ, ᱥᱮᱫᱟᱭ ᱟᱵᱚ ᱦᱟᱯᱲᱟᱢ ᱠᱚ ᱨᱩᱢ ᱡᱟᱦᱟᱸ ᱠᱟᱱᱟ, ᱵᱷᱟᱜᱮ ᱫᱤᱠ ᱡᱟᱦᱟᱸ ᱠᱟᱱᱟ, ᱵᱟᱝᱟ ᱵᱚᱸᱜᱟ ᱵᱩᱨᱩ ᱡᱟᱦᱟᱸ ᱠᱚ ᱵᱚᱨᱚᱜᱼᱟ ᱵᱷᱟᱜᱮ ᱵᱚᱸᱜᱟ, ᱡᱚᱠᱷᱚᱱ ᱪᱮᱫ ᱦᱩᱫᱤᱥ ᱦᱩᱫᱤᱥ ᱵᱟᱠᱚ ᱧᱟᱢ ᱠᱮᱭᱟ, ᱚᱱᱠᱟ ᱯᱮ ᱢᱟᱦᱟ ᱞᱟᱦᱟᱨᱮ ᱱᱮᱢᱟᱪᱟᱨ ᱨᱮᱠᱚ ᱛᱟᱦᱮᱱᱟ, ᱥᱚᱛᱮ ᱥᱚᱛ ᱵᱟᱠᱚ ᱡᱚᱢᱟ, ᱥᱚᱛᱮ ᱥᱚᱛ ᱠᱚ ᱛᱟᱦᱮᱱᱟ, ᱥᱚ ᱥᱤᱬᱤᱡ ᱵᱟᱠᱚ ᱡᱚᱢᱟ᱾ ᱦᱟᱺᱰᱤ ᱯᱟᱹᱣᱨᱟᱹ ᱦᱚᱸ ᱥᱚ ᱥᱤᱬᱤᱡ ᱠᱟᱱᱟ, ᱰᱷᱟᱱ ᱰᱷᱟᱱ ᱥᱚᱣᱟ, ᱤᱡ ᱟᱰᱚ ᱞᱮᱠᱟ᱾ ᱟᱹᱛᱷᱟᱹᱲᱤ ᱡᱟᱦᱟᱸ ᱵᱮᱫᱷᱚᱨᱚᱢ ᱦᱟᱺᱰᱤ ᱠᱟᱱᱟ, ᱯᱟᱹᱣᱨᱟᱹ ᱠᱟᱱᱟ ᱡᱟᱦᱟᱸ ᱵᱮᱫᱷᱚᱨᱚᱢ, ᱚᱱᱟ ᱦᱚᱸ ᱥᱚ ᱥᱤᱬᱤᱡ ᱠᱟᱱᱟ, ᱚᱱᱟ ᱦᱚᱸ ᱵᱟᱠᱚ ᱵᱮᱵᱚᱦᱟᱨ ᱠᱮᱭᱟ᱾ ᱯᱳᱸᱲ ᱞᱩᱜᱽᱲᱤ ᱞᱟᱯᱚ ᱨᱮᱠᱚ ᱜᱤᱛᱤᱡᱼᱟ᱾ ᱮᱨᱟ ᱩᱨᱩ ᱥᱟᱞᱟᱜ ᱵᱟᱠᱚ ᱥᱩᱨᱩᱜᱼᱟ, ᱡᱟᱦᱟᱸᱭ ᱵᱚᱸᱜᱟ ᱥᱟᱞᱟᱜ ᱱᱮᱢᱟᱪᱟᱨᱟᱭ, ᱫᱚᱨᱵᱟᱨᱟᱭ᱾ ᱵᱷᱮᱜᱟᱨ ᱵᱤᱪᱷᱱᱟᱹ ᱨᱮ ᱜᱤᱛᱤᱡ ᱟᱠᱚ᱾ ᱛᱟᱨᱯᱚᱨᱮ ᱵᱚᱸᱜᱟ ᱩᱭᱦᱟᱹᱨ ᱩᱭᱦᱟᱹᱨ ᱛᱮᱠᱚ ᱡᱟᱹᱯᱤᱫᱟ, ᱵᱚᱸᱜᱟ ᱩᱭᱦᱟᱹᱨ ᱩᱭᱦᱟᱹᱨ ᱛᱮ ᱵᱮᱨᱮᱫ ᱟᱠᱚ, ᱩᱱᱠᱩ ᱧᱩᱢ ᱠᱟᱛᱮ ᱠᱚ ᱠᱟᱹᱢᱤᱭᱟ᱾ ᱱᱚᱜᱼᱚ ᱱᱚᱝᱠᱟ ᱛᱟᱦᱮᱸ ᱛᱟᱭᱚᱢ ᱯᱮ ᱢᱟᱦᱟ ᱯᱚᱨᱮ ᱯᱩᱱ ᱢᱟᱦᱟ ᱨᱮᱠᱚ ᱩᱢ ᱱᱟᱲᱠᱟ ᱯᱷᱟᱨᱪᱟᱜᱼᱟ᱾ ᱟᱨ ᱢᱚᱬᱮ ᱢᱟᱦᱟ ᱨᱮᱠᱚ ᱵᱚᱸᱜᱟ ᱵᱩᱨᱩᱭᱟ᱾ ᱟᱨ ᱵᱚᱸᱜᱟ ᱵᱩᱨᱩ ᱱᱮᱦᱚᱨ ᱡᱚᱦᱟᱨ ᱵᱟᱠᱷᱮᱲ ᱠᱟᱛᱮ, ᱵᱚᱸᱜᱟ ᱥᱤᱸᱫᱩᱨ ᱴᱤᱰᱟᱹᱜ ᱠᱟᱛᱮ, ᱵᱚᱸᱜᱟ ᱫᱟᱜ ᱛᱤᱨᱯᱤ ᱠᱟᱛᱮ, ᱱᱮᱦᱚᱨ ᱡᱚᱦᱟᱨ ᱵᱟᱠᱷᱮᱲ ᱠᱟᱛᱮ, ᱥᱚᱛ ᱢᱚᱱᱮᱛᱮ, ᱥᱚᱛᱭᱚ ᱦᱚᱲᱢᱚ ᱛᱮ ᱵᱚᱸᱜᱟ ᱵᱩᱨᱩ ᱠᱚ ᱡᱟᱦᱟᱸ ᱵᱚᱸᱜᱟ ᱟᱬᱜᱚ ᱥᱮᱨᱮᱧ ᱠᱟᱱᱟ, ᱡᱟᱦᱟᱸᱛᱮ ᱥᱚᱨᱚᱜᱽᱯᱩᱨᱤ ᱵᱚᱸᱜᱟ ᱥᱮᱨᱢᱟ ᱡᱷᱤᱡᱩᱜᱼᱟ, ᱵᱚᱸᱜᱟ ᱥᱤᱞᱯᱤ᱾ ᱟᱨ ᱚᱱᱟ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱞᱤᱴᱟᱹ ᱜᱚᱸᱥᱟᱭ, ᱱᱩᱠᱩᱣᱟᱜ ᱵᱚᱸᱜᱟ ᱫᱟᱲᱮ ᱦᱤᱡᱩᱜᱼᱟ᱾ ᱟᱨ ᱚᱸᱰᱮ ᱟᱵᱚ ᱵᱩᱜᱤ ᱵᱟᱹᱲᱤᱡ ᱥᱟᱱᱟᱢᱟᱜ ᱵᱚᱱ ᱨᱚᱯᱚᱲ ᱫᱟᱲᱮᱭᱟᱜᱼᱟ᱾ ᱟᱨ ᱡᱟᱦᱟᱸᱭ ᱵᱷᱟᱜᱮ ᱵᱚᱸᱜᱟ ᱠᱟᱱᱟ ᱠᱚ, ᱩᱱᱠᱩ ᱴᱷᱮᱱ ᱫᱚ ᱥᱟᱱᱟᱢ ᱠᱩᱠᱞᱤ ᱨᱮᱭᱟᱜ ᱛᱮᱞᱟ ᱢᱮᱱᱟᱜᱼᱟ᱾ ᱢᱟ ᱮᱱᱠᱷᱟᱱ ᱫᱤᱥᱚᱢ ᱦᱚᱲ ᱠᱚ, ᱱᱚᱝᱠᱟᱱ ᱵᱷᱤᱰᱤᱭᱳ ᱧᱟᱢ ᱞᱟᱹᱜᱤᱫ ᱟᱨᱚ ᱛᱟᱲᱟᱛᱟᱲᱤ ᱨᱮ ᱛᱟᱦᱮᱱ ᱛᱟᱵᱚᱱ ᱯᱮ᱾ ᱟᱨ ᱚᱱᱠᱟᱱ ᱵᱷᱤᱰᱤᱭᱳ ᱵᱚᱱ ᱧᱟᱢ ᱢᱟ, ᱟᱯᱮ ᱠᱚᱢᱮᱱᱴ ᱛᱟᱵᱚᱱ ᱯᱮ, ᱮᱸᱰᱮᱠᱷᱟᱱ ᱨᱟᱹᱥᱠᱟᱹ ᱥᱟᱞᱟᱜ ᱟᱹᱞᱤᱧ ᱚᱱᱠᱟᱱ ᱵᱷᱤᱰᱤᱭᱳ ᱠᱚ ᱟᱹᱜᱩᱭᱟᱞᱤᱧ᱾ ᱮᱵᱚᱝ ᱱᱚᱣᱟ ᱪᱮᱱᱮᱞ ᱠᱚ ᱥᱟᱵᱥᱠᱨᱟᱭᱤᱵ ᱠᱟᱜ ᱛᱟᱵᱚᱱ ᱯᱮ, ᱡᱟᱦᱟᱸᱭ ᱠᱚ ᱱᱟᱣᱟ ᱯᱮ ᱦᱤᱡᱩᱜ ᱠᱟᱱ ᱛᱟᱵᱚᱱᱟ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱱᱚᱣᱟ ᱵᱷᱤᱰᱤᱭᱳ ᱱᱚᱰᱮ ᱵᱚᱱ ᱛᱷᱩᱠᱩᱢ ᱫᱚᱦᱚ ᱠᱮᱜᱼᱟ᱾ ᱡᱚᱦᱟᱨ ᱜᱮ᱾